ᱛᱚ ᱥᱮᱨᱚᱠᱚᱢ ᱜᱮ ᱩᱱᱤ ᱡᱚᱠᱷᱚᱱ ᱫᱷᱚᱨᱚᱢᱮ ᱢᱮᱱᱫᱟ, ᱫᱷᱚᱨᱚᱢ ᱱᱤᱭᱮ ᱵᱟᱝ ᱠᱟᱱ ᱛᱟᱞᱮ, ᱛᱚ ᱫᱷᱚᱨᱚᱢ ᱜᱮ ᱡᱩᱫᱤ ᱦᱩᱭᱩᱜᱼᱟ, ᱛᱟᱦᱚᱞᱮ ᱫᱷᱚᱨᱚᱢ ᱩᱱᱤ ᱚᱱᱟ ᱥᱟᱨᱱᱟ ᱫᱷᱚᱨᱚᱢ, ᱟᱞᱮ ᱩᱱᱤᱭᱟᱜ ᱡᱟᱦᱟᱸ ᱥᱟᱨᱱᱟ ᱫᱷᱚᱨᱚᱢ ᱨᱮᱱᱟᱜ ᱡᱟᱦᱟᱸ ᱠᱟᱹᱢᱤ, ᱚᱱᱟ ᱠᱟᱹᱢᱤ ᱫᱚ ᱵᱟᱞᱮ ᱠᱩᱥᱤᱭᱟᱜ ᱠᱟᱱᱟ᱾ ᱪᱮᱫ ᱞᱟᱹᱜᱤᱫ ᱞᱮ ᱪᱟᱞᱟᱜᱼᱟ ᱚᱱᱟ ᱫᱷᱚᱨᱚᱢ ᱤᱭᱟᱹᱛᱮ? ᱥᱟᱹᱨᱤ ᱫᱷᱚᱨᱚᱢ, ᱡᱟᱦᱟᱱ ᱫᱷᱚᱨᱚᱢ ᱠᱟᱱ ᱜᱮ, ᱥᱟᱹᱨᱤ ᱫᱷᱚᱨᱚᱢ ᱨᱮᱱᱟᱜ ᱨᱟᱡᱽᱱᱤᱛᱤ ᱡᱩᱫᱤ ᱞᱮ ᱠᱩᱥᱤᱭᱟᱜᱼᱟ, ᱥᱟᱹᱨᱤ ᱫᱷᱚᱨᱚᱢ ᱛᱮᱜᱮ ᱞᱮ ᱛᱟᱲᱟᱢ ᱫᱟ, ᱥᱟᱹᱨᱤ ᱫᱷᱚᱨᱚᱢ ᱨᱮᱱᱟᱜ ᱞᱮ ᱠᱟᱹᱢᱤᱭᱟ, ᱟᱨ ᱥᱟᱨᱱᱟ ᱫᱚ ᱥᱟᱨᱱᱟᱭᱟ᱾ ᱡᱚᱦᱟᱨ ᱜᱮ, ᱟᱹᱞᱤᱧᱟᱜ ᱧᱩᱛᱩᱢ ᱫᱚ ᱞᱟᱞᱴᱩ ᱢᱩᱨᱢᱩ, ᱟᱛᱳ ᱠᱚᱞᱟᱵᱟᱱᱤ, ᱯᱳᱥᱴ ᱚᱯᱷᱤᱥ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱟᱹᱞᱤᱧ ᱫᱚ ᱦᱟᱸᱜ ᱱᱚᱣᱟ ᱟᱛᱳ ᱨᱮᱱ ᱢᱤᱫᱴᱤᱡ ᱯᱷᱩᱲᱩᱜ ᱢᱟᱹᱡᱷᱤ ᱦᱤᱥᱟᱹᱵ ᱛᱮ ᱢᱮᱱᱟᱜ ᱟᱠᱟᱫ ᱞᱤᱧᱟᱹ᱾ ᱟᱫᱚ ᱢᱩᱞ ᱢᱟᱹᱡᱷᱤ ᱫᱚ ᱟᱞᱮᱨᱮᱱ ᱢᱤᱫᱴᱟᱝ ᱜᱮ, ᱥᱩᱱᱤᱞ ᱪᱚᱱᱫᱨᱚ ᱦᱮᱢᱵᱨᱚᱢ, ᱟᱞᱮᱨᱮᱱ ᱫᱚ ᱢᱩᱞ ᱢᱟᱹᱡᱷᱤ᱾ ᱚᱱᱟ ᱯᱚᱨᱮ ᱟᱞᱮ ᱫᱚ ᱯᱷᱩᱲᱩᱜ ᱢᱟᱹᱡᱷᱤ ᱠᱚ ᱠᱤᱪᱷᱩ ᱱᱤᱡᱮᱨᱟᱜ ᱢᱟᱱᱮ ᱫᱚᱞ ᱵᱟᱬ ᱦᱤᱥᱟᱹᱵ ᱛᱮᱞᱮ ᱠᱟᱹᱢᱤᱭᱟ ᱟᱨ ᱪᱮᱫ᱾ ᱢᱟᱱᱮ ᱜᱚᱡ ᱵᱩᱨᱩ, ᱪᱷᱩᱛ ᱪᱷᱟᱹᱴᱭᱟᱹᱨ, ᱦᱮᱸ, ᱪᱷᱩᱛ ᱪᱷᱟᱹᱴᱭᱟᱹᱨ, ᱵᱤᱦᱟᱹ ᱵᱟᱯᱞᱟ, ᱱᱚᱣᱟ ᱠᱚᱫᱚ ᱟᱞᱮ ᱦᱟᱸᱜ ᱟᱞᱮ ᱞᱮ ᱠᱟᱹᱢᱤᱭᱟ᱾ ᱦᱮᱸ, ᱚᱸᱰᱮ ᱫᱚ ᱦᱟᱸᱜ ᱢᱩᱞ ᱢᱟᱹᱡᱷᱤ ᱫᱚ ᱟᱞᱮᱨᱮᱱ ᱫᱚ ᱦᱟᱸᱜ ᱵᱟᱭ ᱛᱟᱦᱮᱱ ᱠᱟᱱᱟ, ᱚᱸᱰᱮ ᱫᱚ ᱦᱟᱸᱜ ᱥᱮ ᱯᱷᱩᱲᱩᱜ ᱢᱟᱹᱡᱷᱤ ᱠᱚ ᱠᱟᱹᱢᱤᱭᱟ ᱱᱤᱡᱮᱨ ᱱᱤᱡᱮᱨᱟᱜ ᱤᱭᱟᱹ ᱨᱮ᱾ ᱴᱷᱤᱠ ᱜᱮᱭᱟ᱾ ᱟᱪᱪᱷᱟ, ᱱᱚᱣᱟ ᱠᱷᱟᱹᱛᱤᱨ ᱢᱤᱫ ᱵᱟᱨ ᱠᱟᱛᱷᱟ ᱟᱹᱞᱤᱧ ᱞᱤᱧ ᱨᱚᱲ ᱞᱟᱹᱜᱤᱫᱚᱜ ᱠᱟᱱᱟ᱾ ᱩᱱᱤ ᱡᱮ ᱵᱟᱨ ᱵᱟᱨ ᱫᱷᱚᱨᱚᱢ ᱠᱟᱛᱷᱟᱭ ᱟᱹᱜᱩᱭᱮᱫᱟ, ᱟᱞᱮᱭᱟᱜ ᱫᱚ ᱚᱸᱰᱮ ᱫᱷᱚᱨᱚᱢ ᱨᱮᱱᱟᱜ ᱠᱳᱱᱳ ᱤᱥᱩ ᱵᱟᱹᱱᱩᱜᱼᱟ᱾ ᱟᱞᱮ ᱫᱚ ᱠᱟᱱᱟ ᱫᱮᱵᱚᱥᱛᱷᱟᱱ ᱡᱟᱭᱜᱟ ᱛᱮ᱾ ᱟᱪᱪᱷᱟ, ᱛᱮᱦᱮᱧ ᱫᱮᱵᱚᱥᱛᱷᱟᱱ ᱡᱟᱭᱜᱟ, ᱟᱵᱚᱣᱟᱜ ᱫᱚ ᱢᱚᱥᱡᱤᱫ ᱞᱮᱠᱟ ᱫᱚ ᱵᱮᱲ ᱵᱟᱣᱩᱱᱰᱟᱨᱤ ᱠᱚᱫᱚ ᱵᱟᱹᱱᱩᱜ ᱛᱟᱵᱚᱱᱟ᱾ ᱟᱵᱚᱣᱟᱜ ᱫᱚ ᱴᱟᱺᱰᱤ ᱨᱮ ᱢᱮᱱᱟᱜ ᱛᱟᱵᱚᱱᱟ᱾ ᱡᱚᱛᱚ ᱛᱷᱟᱱ ᱜᱮ ᱟᱵᱚᱣᱟᱜ ᱫᱚ ᱵᱟᱦᱨᱮ ᱨᱮ ᱢᱮᱱᱟᱜᱼᱟ, ᱟᱹᱛᱩ ᱠᱷᱚᱱᱟᱜ ᱵᱟᱦᱨᱮ ᱨᱮ᱾ ᱫᱤᱠᱩ ᱯᱩᱥᱤ ᱞᱮᱠᱟ, ᱮᱴᱟᱜ ᱫᱷᱚᱨᱚᱢ ᱞᱮᱠᱟ ᱫᱚ ᱟᱵᱚᱣᱟᱜ ᱫᱚ ᱢᱚᱱᱫᱤᱨ ᱠᱚᱫᱚ ᱵᱟᱹᱱᱩᱜᱼᱟ ᱦᱟᱸᱜ, ᱥᱮ ᱟᱹᱛᱩ ᱵᱷᱤᱛᱤᱨ ᱨᱮᱦᱚᱸ ᱵᱟᱹᱱᱩᱜᱼᱟ᱾ ᱮᱠᱢᱟᱛᱨᱚ ᱟᱹᱛᱩ ᱵᱷᱤᱛᱤᱨ ᱨᱮᱫᱚ ᱟᱵᱚᱣᱟᱜ ᱫᱮᱵᱚᱥᱛᱷᱟᱱ ᱡᱟᱭᱜᱟ ᱫᱚ ᱦᱩᱭᱩᱜ ᱠᱟᱱᱟ ᱢᱟᱹᱡᱷᱤ ᱛᱷᱟᱱ᱾ ᱱᱚᱣᱟ ᱨᱮ ᱡᱮ ᱞᱟᱹᱭ ᱞᱮᱫᱟᱭ ᱵᱷᱤᱰᱤᱭᱳ ᱥᱳᱥᱟᱞ ᱢᱤᱰᱤᱭᱟ ᱦᱤᱥᱟᱹᱵ ᱛᱮ ᱡᱮ ᱢᱟᱹᱡᱷᱤ ᱢᱟᱯᱟᱡᱷᱤ ᱱᱚᱣᱟ ᱟᱹᱛᱩ ᱨᱮᱫᱚ ᱠᱳᱱᱳ ᱜᱚᱱᱱᱚ ᱢᱟᱱᱱᱚ ᱵᱟᱹᱱᱩᱜ ᱠᱚᱣᱟ, 25 ᱡᱚᱱ ᱵᱳᱨᱰ ᱠᱚ ᱪᱟᱞᱟᱣ ᱮᱫᱟ᱾ ᱱᱚᱣᱟ ᱵᱟᱠᱷᱨᱟ ᱛᱮ ᱠᱤᱪᱷᱩ ᱠᱟᱛᱷᱟ ᱞᱤᱧ ᱨᱚᱲ ᱮᱫᱟ, ᱦᱮᱸ᱾ ᱟᱪᱪᱷᱟ, ᱫᱤᱥᱚᱢ ᱵᱟᱵᱟ ᱠᱚ ᱱᱚᱣᱟ ᱜᱮ ᱵᱤᱪᱟᱹᱨ ᱠᱟᱛᱮ ᱞᱟᱹᱭ ᱛᱟᱵᱚᱱ ᱯᱮ, ᱟᱹᱛᱩ ᱨᱮ ᱡᱩᱫᱤ ᱢᱟᱹᱡᱷᱤ ᱢᱟᱯᱟᱡᱷᱤ ᱵᱟᱝ ᱠᱚ ᱛᱟᱦᱮᱱᱟ, ᱛᱮᱦᱮᱧ ᱟᱵᱚᱣᱟᱜ ᱪᱷᱩᱛ ᱪᱷᱟᱹᱴᱭᱟᱹᱨ ᱵᱤᱦᱟᱹ ᱵᱟᱯᱞᱟ ᱯᱟᱨᱚᱢᱟ ᱠᱚ ᱪᱤᱠᱟᱹᱛᱮ? ᱟᱪᱪᱷᱟ, ᱢᱟᱹᱡᱷᱤ ᱢᱚᱬᱮ ᱜᱚᱴᱮᱡ ᱯᱷᱩᱲᱩᱜ ᱢᱟᱹᱡᱷᱤ ᱱᱚᱰᱮ ᱢᱮᱱᱟᱜ ᱞᱮᱭᱟ᱾ ᱢᱚᱬᱮ ᱜᱚᱴᱮᱡ ᱯᱷᱩᱲᱩᱜ ᱢᱟᱹᱡᱷᱤ ᱨᱮ ᱟᱨᱚ ᱢᱮᱱᱟᱜ ᱠᱚ ᱛᱟᱞᱮᱭᱟ, ᱡᱮᱢᱚᱱ ᱢᱤᱫᱴᱤᱡ ᱱᱟᱭᱠᱮ, ᱵᱷᱚᱫᱽᱫᱚ, ᱯᱟᱨᱟᱱᱤᱠ, ᱱᱚᱝᱠᱟ ᱠᱚ ᱢᱮᱱᱟᱜ ᱞᱮᱭᱟ ᱯᱟᱸᱪᱴᱤ ᱠᱟᱛᱮ, ᱢᱤᱫᱴᱤᱡ ᱤᱭᱟᱹ ᱨᱮ ᱯᱟᱸᱪᱴᱤ ᱠᱟᱛᱮ, ᱢᱤᱫᱴᱤᱡ ᱢᱟᱹᱡᱷᱤ ᱯᱚᱪᱷᱚᱱ ᱨᱮ ᱯᱟᱸᱪᱴᱤ ᱠᱟᱛᱮ ᱢᱮᱱᱟᱜ ᱠᱚᱣᱟ᱾ ᱛᱟᱦᱚᱞᱮ ᱯᱟᱸᱪ ᱯᱟᱸᱪᱮ 25 ᱛᱚ ᱠᱚ ᱦᱩᱭᱩᱜᱼᱟ᱾ ᱯᱟᱸᱪᱴᱤ ᱵᱟᱲ ᱨᱮᱱ ᱯᱟᱸᱪᱴᱤ ᱠᱚ ᱦᱩᱭᱩᱜ ᱠᱟᱱᱟ ᱛᱚ 25 ᱡᱚᱱ᱾ ᱛᱟᱦᱚᱞᱮ ᱩᱱᱤ ᱪᱮᱫᱟᱜ ᱮ ᱞᱟᱹᱭᱟ ᱡᱮ 25 ᱡᱚᱱ ᱜᱮ ᱱᱚᱰᱮ ᱫᱚᱠᱚ ᱪᱟᱞᱟᱣᱮᱫᱟ, ᱟᱹᱛᱩ ᱫᱚᱠᱚ ᱪᱟᱪᱞᱟᱣᱮᱫᱟ? ᱱᱚᱣᱟ ᱨᱮ ᱧᱩᱛᱩᱢ ᱢᱮᱱᱟᱜ ᱛᱟᱠᱚᱣᱟ ᱯᱚᱨᱢᱮᱥᱣᱚᱨ ᱢᱟᱱᱰᱤ, ᱱᱤᱯᱮᱱ ᱢᱩᱨᱢᱩ ᱥᱮ ᱚᱥᱳᱠ ᱦᱮᱢᱵᱨᱚᱢ ᱠᱚ ᱱᱚᱣᱟ ᱱᱤᱭᱮ ᱛᱮᱠᱚ ᱪᱟᱪᱞᱟᱣᱮᱫᱟ ᱟᱹᱛᱩ ᱫᱚ᱾ ᱛᱚ ᱱᱚᱰᱮ ᱪᱮᱫᱟᱜ ᱵᱟᱨ ᱵᱟᱨ ᱢᱤᱫ ᱦᱚᱲᱟᱜ ᱠᱟᱛᱷᱟ ᱦᱤᱡᱩᱜ ᱠᱟᱱᱟ? ᱚᱥᱳᱠ ᱦᱮᱢᱵᱨᱚᱢ ᱛᱚ ᱱᱚᱣᱟ ᱨᱮ ᱠᱳᱱᱳ ᱤᱭᱟᱹ ᱜᱮ ᱵᱟᱹᱱᱩᱜ, ᱩᱱᱤ ᱛᱚ ᱢᱟᱹᱡᱷᱤ ᱦᱚᱯᱚᱱ ᱫᱤᱭᱮ ᱛᱮ ᱠᱟᱹᱢᱤᱭᱮᱫᱟ, ᱢᱟᱹᱡᱷᱤ ᱦᱚᱯᱚᱱ ᱠᱟᱱᱟᱭ, ᱢᱟᱹᱡᱷᱤ ᱦᱚᱯᱚᱱ ᱞᱮᱠᱟ ᱛᱮᱜᱮ ᱢᱮᱱᱟᱭᱟ, ᱩᱱᱤ ᱟᱭᱟᱜ ᱡᱟᱭᱜᱟ ᱨᱮ ᱢᱮᱱᱟᱭᱟ, ᱟᱡ ᱥᱚᱢᱚᱭ ᱧᱟᱢ ᱠᱷᱟᱱ ᱚᱲᱟᱜ ᱦᱤᱡᱩᱜᱼᱟ, ᱥᱚᱢᱚᱭ ᱵᱟᱭ ᱧᱟᱢ ᱠᱷᱟᱱ ᱵᱟᱭ ᱦᱤᱡᱩᱜᱼᱟ᱾ ᱟᱪᱪᱷᱟ, ᱛᱟᱦᱚᱞᱮ ᱱᱚᱰᱮ ᱫᱚ 25 ᱡᱚᱱ ᱫᱚ ᱪᱤᱠᱟᱹ ᱛᱮᱠᱚ ᱠᱟᱹᱢᱤᱭᱮᱫᱟ? ᱱᱩᱠᱩ ᱫᱚ 25 ᱡᱚᱱ, ᱩᱱᱠᱩ ᱫᱚ ᱯᱟᱸᱪ ᱢᱟᱹᱡᱷᱤ᱾ ᱵᱟᱝ ᱠᱚ ᱠᱟᱹᱢᱤᱭᱮᱫᱟ, ᱟᱫᱚ ᱵᱩᱡᱷᱟᱹᱣ ᱧᱟᱢ ᱦᱮᱸ? ᱦᱮᱸ, ᱱᱚᱰᱮ ᱵᱟᱲᱟᱭᱚᱜ ᱠᱟᱱᱟ ᱡᱮ ᱠᱚᱢᱤᱴᱤ ᱫᱚ ᱵᱟᱹᱱᱩᱜᱼᱟ᱾ ᱵᱟᱹᱱᱩᱜᱼᱟ᱾ ᱯᱟᱸᱪᱴᱤ ᱯᱷᱩᱲᱩᱜ ᱢᱟᱹᱡᱷᱤ ᱨᱮᱱ ᱜᱮ ᱥᱟᱯᱟᱵ ᱛᱮ ᱡᱟᱦᱟᱸ ᱦᱳᱭ, ᱟᱪᱪᱷᱟ, ᱢᱟᱹᱡᱷᱤ ᱨᱮᱱ ᱦᱚᱯᱚᱱ ᱫᱚᱠᱚ ᱛᱟᱦᱮᱱ ᱠᱚᱣᱟ ᱛᱚ, ᱱᱟᱭᱠᱮ, ᱯᱟᱨᱟᱱᱤᱠ, ᱵᱷᱚᱫᱽᱫᱚ, ᱱᱚᱝᱠᱟ ᱢᱤᱫᱴᱤᱡ ᱟᱵᱚᱣᱟᱜ ᱢᱮᱱᱟᱜ ᱫᱚ ᱢᱟᱹᱡᱷᱤ ᱟᱹᱨᱤ ᱨᱮ᱾ ᱢᱟᱹᱡᱷᱤ ᱢᱤᱫᱴᱟᱝ, ᱛᱟᱦᱚᱞᱮ ᱩᱱᱤ ᱨᱮᱱ ᱵᱟᱹᱠᱤ ᱜᱤᱫᱟᱹᱨ ᱠᱚ ᱞᱟᱹᱭᱛᱮ 25 ᱡᱚᱱ ᱠᱚ ᱦᱩᱭᱩᱜ ᱠᱟᱱᱟ ᱥᱮ ᱵᱟᱝ? ᱦᱮᱸ, ᱦᱮᱸ, ᱦᱩᱭᱩᱜ᱾ ᱛᱟᱦᱚᱞᱮ 25 ᱡᱚᱱ ᱠᱚᱢᱤᱴᱤ ᱪᱮᱫᱟᱜ ᱦᱤᱡᱩᱜ ᱠᱟᱱᱟ? ᱥᱳᱥᱟᱞ ᱢᱤᱰᱤᱭᱟ ᱦᱤᱥᱟᱹᱵ ᱛᱮ ᱱᱩᱭᱮ ᱞᱟᱹᱭᱫᱟ ᱵᱟᱝᱢᱟ ᱫᱟᱜ ᱥᱮᱫ ᱨᱟᱪᱟ ᱥᱮᱫ ᱵᱟᱝᱠᱚ ᱥᱮᱱ ᱦᱚᱪᱚᱣᱟᱞᱮ ᱠᱟᱱᱟ, ᱮᱭ ᱦᱚᱨ ᱠᱚ ᱮᱥᱮᱫᱮᱫ ᱞᱮᱭᱟ, ᱮᱭ ᱦᱚᱨ ᱠᱷᱚᱱᱟᱜ ᱩᱱᱤ ᱟᱭᱳ ᱦᱚᱲ ᱠᱚ ᱥᱟᱵ ᱟᱹᱜᱩ ᱠᱟᱫᱮᱭᱟ᱾ ᱛᱟᱦᱚᱞᱮ ᱚᱱᱠᱟᱛᱮ ᱜᱚᱢᱠᱮ ᱡᱩᱫᱤ ᱟᱵᱚ ᱵᱚ ᱥᱮᱱᱚᱜᱼᱟ, ᱛᱟᱦᱚᱞᱮ ᱚᱱᱠᱟᱛᱮ ᱦᱚᱨ ᱵᱚ ᱧᱮᱞᱟ, ᱦᱚᱨ ᱢᱮᱱᱟᱜᱼᱟ ᱥᱮ ᱵᱟᱹᱱᱩᱜᱼᱟ ᱥᱮ ᱪᱮᱫ ᱢᱮᱱᱟᱜᱼᱟ? ᱚᱱᱟ ᱫᱚ ᱜᱨᱟᱣᱩᱱᱰ ᱞᱮᱵᱮᱞ ᱨᱮᱵᱚ ᱪᱟᱞᱟᱜᱼᱟ᱾ ᱛᱟᱦᱚᱞᱮ ᱟᱵᱟᱫ ᱪᱮᱛᱟᱱ ᱛᱮ ᱛᱟᱲᱟᱢ ᱫᱟ ᱥᱮ ᱩᱱᱤ ᱫᱚ ᱦᱚᱨ ᱛᱮ ᱛᱟᱲᱟᱢ ᱫᱟᱭ? ᱛᱟᱦᱚᱞᱮ ᱚᱸᱰᱮ ᱵᱚ ᱧᱮᱞᱟ ᱡᱮ ᱦᱚᱨ ᱢᱮᱱᱟᱜᱼᱟ ᱥᱮ ᱵᱟᱹᱱᱩᱜᱼᱟ᱾ ᱟᱨ ᱱᱚᱣᱟ ᱛᱟᱞᱟᱨᱮ ᱠᱚᱭᱮᱠᱴᱟ ᱜᱤᱫᱟᱹᱨᱟᱜ ᱧᱩᱛᱩᱢᱮ ᱟᱹᱜᱩ ᱠᱟᱫᱟ᱾ ᱱᱩᱠᱩ ᱜᱤᱫᱟᱹᱨ ᱫᱚ ᱪᱮᱫ? ᱩᱱᱠᱩ ᱜᱤᱫᱟᱹᱨ ᱫᱚ ᱠᱤᱱᱤ ᱚᱱᱟ ᱵᱚᱭᱮᱥ ᱨᱮᱱ ᱠᱟᱱᱟ ᱠᱚ ᱡᱮ ᱚᱱᱠᱟ ᱵᱷᱟᱵᱽᱛᱮ ᱠᱟᱛᱷᱟ ᱨᱚᱲ ᱫᱚ ᱡᱟᱦᱟᱸ ᱫᱚ ᱵᱟᱝ ᱞᱟᱹᱭ ᱜᱟᱱᱚᱜᱼᱟ? ᱪᱮᱫᱟᱜ ᱵᱟᱢ ᱞᱟᱹᱭᱟ? ᱪᱮᱫᱟᱜ ᱚᱱᱟ ᱥᱳᱥᱟᱞ ᱢᱤᱰᱤᱭᱟ ᱨᱮ ᱟᱢᱟᱜ ᱢᱮᱫ ᱩᱫᱩᱜ ᱠᱟᱛᱮ ᱫᱚᱢ ᱨᱚᱲ ᱠᱟᱫᱟ? ᱢᱮᱫ ᱪᱮᱫᱟᱜ ᱮᱢ ᱰᱷᱟᱯᱚᱜ ᱠᱟᱫᱟ? ᱡᱟᱦᱟᱸᱭ ᱢᱤᱰᱤᱭᱟ ᱚᱸᱰᱮ ᱨᱟᱠᱟᱵ ᱟᱠᱟᱫᱟ, ᱩᱱᱤ ᱫᱚ ᱪᱮᱫᱟᱜ ᱰᱷᱟᱯᱚᱜ ᱠᱟᱫ ᱢᱮᱫᱦᱟ ᱫᱚ? ᱩᱱᱤᱭᱟᱜ ᱢᱚᱦᱰᱟ ᱫᱚ ᱵᱟᱝ ᱧᱮᱞᱚᱜ ᱛᱟᱭᱟ ᱠᱤ? ᱩᱱᱤᱭᱟᱜ ᱪᱮᱫ 17 ᱵᱚᱨᱥᱚ ᱥᱮ 12 ᱵᱚᱪᱷᱚᱨ ᱵᱚᱭᱮᱥ ᱠᱟᱱ ᱛᱟᱭᱟ ᱡᱮ ᱩᱱᱠᱩ ᱜᱤᱫᱟᱹᱨ ᱛᱩᱞᱩᱡ ᱡᱚᱲᱚᱜ ᱠᱟᱱᱟ, ᱩᱱᱠᱩ ᱜᱤᱫᱟᱹᱨ ᱧᱩᱛᱩᱢᱮᱫ ᱠᱚᱣᱟ? ᱩᱱᱠᱩ ᱜᱤᱫᱟᱹᱨ ᱫᱚ ᱪᱮᱫᱟᱜ ᱚᱱᱟ ᱛᱟᱞᱟ ᱨᱮᱠᱚ ᱦᱤᱡᱩᱜ ᱠᱟᱱᱟ? ᱴᱷᱤᱠ ᱥᱩᱠᱩᱱᱢᱩᱱᱤ ᱦᱟᱸᱥᱫᱟ ᱤᱧᱟᱹᱜ ᱤᱭᱟᱹ ᱨᱮᱱ ᱠᱟᱱᱟᱭ, ᱤᱧ ᱢᱟᱹᱡᱷᱤ, ᱤᱧ ᱨᱮᱱ ᱢᱟᱱᱮ ᱦᱚᱯᱚᱱ ᱠᱟᱱᱟᱭ ᱟᱨ ᱪᱮᱫ ᱩᱱᱤ ᱫᱚ᱾ ᱩᱱᱤ ᱢᱤᱫ ᱫᱤᱱ ᱵᱷᱟᱞᱤ ᱠᱟᱛᱷᱟ ᱛᱮᱞᱮ ᱱᱮᱣᱛᱟ ᱞᱮᱫᱮᱭᱟ ᱡᱮ ᱦᱤᱡᱩᱜ ᱢᱮ, ᱟᱢᱟᱜ ᱢᱤᱫᱴᱤᱡ ᱜᱟᱯᱟᱞᱢᱟᱨᱟᱣ ᱢᱮᱱᱟᱜ ᱛᱟᱵᱚᱱᱟ᱾ ᱩᱱᱤ ᱨᱮᱱ ᱟᱡ ᱨᱮᱱ ᱦᱮᱨᱮᱞ ᱢᱚᱦᱟᱫᱮᱵ ᱦᱟᱸᱥᱫᱟ ᱞᱮ ᱰᱟᱠᱟᱣ ᱞᱮᱫᱮᱭᱟ᱾ ᱟᱞᱮᱭᱟᱜ ᱡᱟᱠ ᱢᱤᱫᱴᱤᱡ ᱜᱚᱞᱯᱚ ᱛᱟᱦᱮᱸ ᱠᱟᱱᱟ, ᱵᱷᱟᱞᱮ ᱜᱮ, ᱢᱟᱱᱮ ᱢᱤᱫᱴᱤᱡ ᱤᱭᱟᱹ ᱛᱟᱦᱮᱸ ᱞᱮᱱᱠᱷᱟᱱ ᱛᱚ ᱜᱚᱞᱯᱚ ᱜᱟᱞᱢᱟᱨᱟᱣ ᱛᱟᱦᱮᱱ ᱜᱮᱭᱟ, ᱢᱟᱹᱡᱷᱤ ᱦᱚᱯᱚᱱ ᱡᱮ, ᱢᱟᱹᱡᱷᱤ ᱡᱟᱦᱟᱸᱭ ᱦᱚᱦᱚᱭᱟ ᱚᱱᱟ ᱛᱚ ᱠᱟᱹᱴᱤᱡ ᱟᱸᱡᱚᱢ ᱦᱩᱭᱩᱜᱼᱟ᱾ ᱠᱤᱱᱛᱩ ᱩᱱᱤ ᱨᱮᱱ ᱮᱨᱟ ᱡᱚᱠᱷᱚᱱ ᱟᱞᱮ ᱤᱧ ᱨᱮᱱ ᱜᱤᱫᱟᱹᱨᱤᱧ ᱠᱩᱞ ᱠᱮᱫ ᱠᱚᱣᱟ ᱦᱚᱦᱚ ᱦᱤᱥᱟᱹᱵ ᱛᱮ ᱡᱮ ᱫᱩ ᱦᱚᱦᱚ ᱟᱹᱜᱩᱭ ᱛᱟᱵᱚᱱ ᱯᱮ, ᱤᱱᱟᱹ ᱦᱤᱞᱳᱜ ᱟᱡ ᱨᱮᱱ ᱮᱨᱟ ᱥᱩᱠᱩᱨᱢᱩᱱᱤ ᱦᱟᱸᱥᱫᱟ ᱡᱟ ᱛᱟᱭ ᱮᱜᱮᱨ ᱠᱟᱫᱟ, ᱚᱱᱟ ᱦᱚᱸ ᱯᱩᱞᱤᱥ, ᱟᱵᱚᱣᱟᱜ ᱵᱞᱚᱠ ᱚᱯᱷᱤᱥ ᱨᱮ ᱡᱟᱦᱟᱸ ᱢᱤᱴᱤᱝ ᱥᱛᱷᱚᱞ ᱨᱮ ᱩᱱᱤᱭᱮ ᱞᱟᱹᱭ ᱠᱮᱫᱟ ᱡᱮ ᱟᱢᱟᱨ ᱵᱷᱟᱛᱟᱨ ᱠᱮ ᱢᱟᱨᱪᱷᱮ, ᱮᱭ ᱩᱢᱩᱠ ᱠᱚᱨᱪᱷᱮ, ᱮᱭ ᱨᱚᱜᱽᱫᱟᱭ ᱱᱤᱭᱮ ᱜᱮᱞᱚ, ᱱᱚᱣᱟ ᱜᱚᱞᱯᱚ ᱠᱟᱱᱟ᱾ ᱡᱩᱫᱤ ᱮᱱ ᱦᱤᱞᱳᱜ ᱞᱮ ᱟᱞᱮ ᱟᱠᱨᱚᱢᱚᱱ ᱠᱮᱭᱟ, ᱠᱤ ᱩᱱᱤ ᱠᱤ ᱵᱟᱧᱪᱟᱣ ᱠᱚᱜᱼᱟᱭ? ᱤᱧ ᱨᱮᱱ ᱜᱤᱫᱟᱹᱨ ᱡᱩᱫᱤ ᱠᱚ ᱟᱠᱨᱚᱢᱚᱱ ᱠᱮᱭᱟ, ᱵᱟᱧᱪᱟᱣ ᱠᱚᱜᱼᱟᱭ? ᱱᱩᱭ ᱡᱮ ᱱᱚᱝᱠᱟ ᱯᱨᱚᱥᱟᱥᱚᱱ ᱠᱚᱨᱮ ᱦᱚᱸᱭ ᱨᱚᱲ ᱫᱟᱲᱮᱭᱟᱜ ᱠᱟᱱᱟ, ᱛᱟᱦᱚᱞᱮ ᱱᱩᱭ ᱢᱟᱹᱡᱷᱤ ᱞᱮᱵᱮᱫ ᱨᱩᱰᱟᱹᱭᱮ ᱠᱟᱱᱟ ᱥᱮ ᱵᱟᱝ? ᱱᱩᱭ ᱢᱟᱹᱡᱷᱤᱭᱮ ᱛᱷᱟᱹᱭᱟᱹᱭᱮ ᱠᱟᱱᱟ ᱥᱮ ᱵᱟᱝ? ᱩᱱᱤ ᱢᱟᱹᱡᱷᱤ ᱜᱮᱛᱚ ᱩᱱᱤᱭᱟᱜ ᱵᱟᱯᱞᱟ ᱵᱤᱦᱟᱹᱭ ᱯᱟᱨᱚᱢ ᱟᱠᱟᱫ ᱛᱟᱭᱟ᱾ ᱚᱠᱟ ᱠᱷᱚᱱᱟᱜ ᱵᱟᱯᱞᱟ ᱵᱤᱦᱟᱹᱭᱮᱱᱟ? ᱚᱠᱚᱭ ᱢᱟᱹᱡᱷᱤ ᱯᱟᱨᱚᱢ ᱠᱮᱫ ᱛᱟᱭᱟᱭ? ᱩᱱᱤ ᱜᱤᱫᱟᱹᱨ ᱚᱠᱚᱭ ᱪᱷᱩᱛ ᱪᱷᱟᱹᱴᱭᱟᱹᱨ ᱠᱟᱜ? ᱩᱱᱤ ᱢᱟᱹᱡᱷᱤ ᱜᱮ ᱪᱷᱩᱛ ᱪᱷᱟᱹᱴᱭᱟᱹᱨ ᱟᱠᱟᱫ ᱠᱚᱣᱟᱭ᱾ ᱛᱟᱦᱚᱞᱮ ᱩᱱᱤ ᱢᱟᱹᱡᱷᱤ ᱜᱮᱛᱚᱢ ᱞᱮᱵᱮᱫ ᱨᱚᱯᱚᱲᱮᱢ ᱠᱟᱱᱟ᱾ ᱛᱮᱦᱮᱧ ᱟᱹᱛᱩ ᱟᱹᱛᱩ ᱵᱚᱭᱦᱟ ᱵᱚᱭᱦᱟ ᱠᱚ ᱵᱤᱵᱟᱫᱚᱜ ᱠᱟᱱᱟ᱾ ᱪᱮᱫᱟᱜ? ᱦᱚᱸ ᱩᱱᱤ ᱠᱷᱟᱹᱛᱤᱨ ᱛᱮ ᱵᱚᱭᱦᱟ ᱵᱚᱭᱦᱟ ᱠᱚ ᱵᱤᱵᱟᱫᱚᱜ ᱠᱟᱱᱟ᱾ ᱦᱚᱸ ᱚᱱᱠᱟᱱ ᱠᱚ ᱦᱚᱲ ᱨᱚᱲ ᱠᱷᱟᱹᱛᱤᱨ ᱛᱮ ᱛᱮᱦᱮᱧ ᱩᱱᱠᱩ ᱠᱷᱟᱹᱛᱤᱨ ᱛᱮ ᱩᱱᱠᱩ ᱵᱟᱹᱠᱤ ᱜᱤᱫᱟᱹᱨ ᱡᱟᱦᱟᱸ ᱠᱚ ᱤᱭᱟᱹᱭᱮᱫ ᱠᱚᱣᱟ ᱡᱮ ᱦᱚᱨ ᱠᱷᱚᱱᱟᱜ ᱠᱚ ᱮᱥᱮᱫ ᱠᱟᱫᱤᱧᱟ, ᱚᱨ ᱟᱹᱜᱩ ᱠᱟᱫᱤᱧᱟ ᱠᱚ, ᱡᱟᱦᱟᱸ ᱠᱟᱛᱷᱟ ᱠᱚ ᱢᱮᱱ ᱠᱟᱫᱤᱧᱟ, ᱚᱱᱟ ᱵᱚᱭᱮᱥ ᱨᱮᱱ ᱜᱤᱫᱟᱹᱨ ᱵᱟᱝ ᱠᱟᱱᱟ ᱠᱚ᱾ ᱟᱨ ᱤᱧᱟᱹᱜ ᱢᱤᱫᱴᱤᱡ, ᱤᱧᱟᱹᱜ ᱵᱟᱝ ᱨᱮᱜᱮ ᱤᱧᱟᱹᱜ ᱜᱚᱞᱯᱷᱚ ᱜᱮ ᱟᱨ ᱢᱤᱫᱴᱟᱝ ᱛᱟᱦᱮᱸ ᱠᱟᱱᱟ᱾ ᱢᱤᱫᱴᱮᱱ ᱯᱟᱸᱡᱟ ᱥᱮᱴᱮᱨ ᱠᱚ ᱦᱮᱡ ᱞᱮᱱᱟ, ᱢᱟᱱᱮ ᱢᱤᱫᱴᱤᱡ ᱠᱚᱲᱟ ᱟᱞᱮᱨᱮᱱ ᱵᱟᱹᱦᱩᱭ ᱟᱹᱜᱩ ᱞᱮᱫᱮᱭᱟ, ᱤᱧ ᱨᱮᱱ ᱦᱚᱯᱚᱱ᱾ ᱦᱚᱦᱚ ᱠᱟᱫᱤᱧᱟ ᱠᱚ ᱡᱮ ᱱᱚᱝᱠᱟ ᱚᱱᱠᱟ ᱠᱚ ᱦᱤᱡᱩᱜᱼᱟ ᱯᱮᱲᱟ, ᱛᱟᱦᱚᱞᱮ ᱯᱮᱲᱟ ᱫᱟᱨᱟᱢ ᱠᱚ ᱞᱟᱜᱟᱜᱼᱟ᱾ ᱴᱷᱤᱠ ᱜᱮᱭᱟ, ᱟᱫᱚ ᱦᱟᱸᱜ ᱞᱮ ᱫᱩᱲᱩᱵ ᱟᱠᱟᱱᱟ, ᱜᱟᱯᱟᱞ ᱢᱟᱨᱟᱜ ᱠᱟᱱᱟᱞᱮ, ᱟᱹᱣᱨᱤ ᱦᱟᱸᱜ ᱞᱮ ᱥᱩᱨᱩᱭᱟ᱾ ᱟᱫᱚ ᱢᱟᱲᱟᱝ ᱨᱮᱜᱮ ᱡᱤᱛᱮᱱ ᱢᱩᱨᱢᱩ ᱫᱚ ᱞᱟᱹᱭ ᱠᱮᱫᱟ, "ᱮ ᱥᱮᱸᱜᱟᱞ ᱡᱚᱦᱟᱨ ᱵᱟ᱾" ᱛᱟᱦᱚᱞᱮ ᱟᱵᱚᱣᱟᱜ ᱥᱚᱢᱟᱡᱽ ᱨᱮᱜᱮ ᱥᱮᱸᱜᱮᱞ ᱡᱚᱦᱟᱨ ᱢᱮᱱᱟᱜ ᱛᱟᱵᱚᱱᱟ ᱜᱚᱢᱠᱮ? ᱟᱨ ᱫᱤᱥᱚᱢ ᱦᱚᱲ ᱱᱚᱣᱟ ᱜᱮ ᱢᱮᱱ ᱯᱮ, ᱟᱵᱚᱣᱟᱜ ᱤᱭᱟᱹ ᱨᱮ ᱥᱮᱸᱜᱮᱞ ᱡᱚᱦᱟᱨ ᱢᱮᱱᱟᱜᱼᱟ ᱠᱤ? ᱟᱵᱚᱣᱟᱜ ᱟᱹᱨᱤᱪᱟᱹᱞᱤ ᱞᱟᱭ ᱞᱟᱠᱪᱟᱨ ᱨᱮ ᱥᱮᱸᱜᱮᱞ ᱡᱚᱦᱟᱨ ᱢᱮᱱᱟᱜᱼᱟ? ᱥᱮ ᱟᱵᱚ ᱫᱚ ᱡᱚᱦᱟᱨ ᱢᱮᱱᱛᱮ, "ᱡᱚᱦᱟᱨ ᱜᱚᱢᱠᱮ, ᱡᱚᱦᱟᱨ ᱜᱮ ᱜᱚᱢᱠᱮ", ᱱᱚᱣᱟ ᱢᱮᱱᱛᱮ ᱵᱚ ᱞᱟᱹᱭᱟ? ᱟᱞᱮ ᱡᱟᱦᱟᱸ ᱡᱟᱭᱜᱟ, ᱡᱟᱦᱟᱸ ᱜᱚᱰ ᱛᱷᱟᱱ ᱱᱤᱭᱮ ᱛᱟᱞᱮ ᱡᱷᱟᱢᱮᱞᱟ, ᱚᱱᱟ ᱜᱚᱰ ᱛᱷᱟᱱ ᱡᱚᱠᱷᱚᱱ ᱯᱨᱚᱥᱟᱥᱚᱱ ᱫᱤᱭᱮ ᱰᱤᱢᱟᱨᱠᱮᱥᱚᱱ ᱠᱮᱫᱟ ᱠᱚ, ᱩᱱᱤᱭᱟᱜ ᱵᱟᱨᱭᱟ ᱯᱟᱴᱴᱟ, ᱵᱟᱨᱭᱟ ᱯᱟᱴᱴᱟ ᱨᱮ ᱵᱟᱨ ᱴᱷᱮᱱ ᱵᱟᱨᱭᱟ ᱡᱟᱭᱜᱟ ᱠᱚ ᱩᱫᱩᱜ ᱟᱫᱮᱭᱟ, ᱯᱨᱚᱥᱟᱥᱚᱱ ᱠᱚ ᱩᱫᱩᱜ ᱟᱫᱮᱭᱟ᱾ ᱟᱞᱮ ᱫᱚ ᱛᱤᱸᱜᱩ ᱛᱟᱦᱮᱸ ᱞᱮᱱᱟ, ᱟᱞᱮ ᱠᱚ ᱞᱟᱹᱭᱮᱫ ᱛᱟᱦᱮᱱᱟ, "ᱟᱯᱮ ᱫᱚ ᱟᱞᱚᱯᱮ ᱨᱚᱲᱟ, ᱴᱷᱤᱠ ᱜᱮᱭᱟ, ᱟᱯᱮ ᱡᱩᱫᱤ ᱯᱨᱚᱥᱟᱥᱚᱱ ᱫᱤᱭᱮ ᱛᱮᱯᱮ ᱢᱤᱢᱟᱝᱥᱟᱭ ᱛᱟᱦᱚᱞᱮ ᱟᱞᱮ ᱟᱹᱰᱤ ᱱᱟᱯᱟᱭ ᱠᱟᱛᱷᱟ᱾" ᱡᱟᱠ, ᱟᱞᱮ ᱫᱚ ᱚᱸᱰᱮ ᱦᱚᱸ ᱨᱚᱲ ᱦᱚᱸ ᱵᱟᱞᱮ ᱨᱚᱲ ᱠᱟᱫᱟ ᱥᱮ ᱵᱟᱞᱮ ᱢᱮᱱ ᱠᱟᱫᱟ᱾ ᱩᱱᱤ ᱯᱟᱴᱴᱟ ᱧᱮᱞ ᱠᱟᱛᱮ ᱜᱮ ᱰᱤᱢᱟᱨᱠᱮᱥᱚᱱ ᱠᱟᱛᱮ ᱠᱚ ᱮᱢ ᱠᱟᱫᱮᱭᱟ᱾ ᱚᱱᱟ ᱱᱤᱡᱮ ᱨᱮ ᱟᱠᱚᱨᱮᱱ ᱦᱚᱲ ᱦᱮᱡ ᱠᱟᱛᱮ, ᱵᱤᱞᱣᱟᱨ ᱥᱟᱦᱮᱵᱽ ᱱᱤᱡᱮᱨᱮᱱ ᱦᱚᱲ ᱟᱹᱜᱩ ᱠᱟᱛᱮ ᱟᱡ ᱚᱱᱟᱭ ᱵᱤᱫ ᱠᱟᱫᱟ᱾ ᱟᱞᱮᱭᱟᱜ ᱠᱟᱛᱷᱟ ᱢᱚᱛᱚ ᱫᱚ ᱚᱱᱟ ᱫᱚ ᱵᱟᱭ ᱠᱟᱹᱢᱤ ᱠᱟᱫᱟ᱾ ᱮᱨᱯᱚᱨ ᱟᱞᱮ ᱫᱚ ᱛᱚᱠᱷᱚᱱ ᱫᱚ ᱚᱱᱟ ᱦᱚᱨ ᱫᱚ ᱟᱞᱮ ᱞᱮ ᱢᱟᱜ ᱡᱩᱛᱟᱫᱮᱭᱟ ᱡᱮ ᱟᱢ ᱫᱚ ᱱᱚᱣᱟ ᱛᱮᱜᱮ ᱟᱬᱜᱚᱱ ᱢᱮ, ᱟᱞᱮᱭᱟᱜ ᱛᱮᱫᱚ ᱦᱟᱸᱜ ᱵᱟᱞᱮ ᱪᱟᱞᱟᱣ ᱦᱚᱪᱚ ᱢᱮᱭᱟ᱾ ᱢᱟᱨᱮ ᱦᱚᱨ ᱫᱚ ᱚᱱᱟ ᱫᱚ ᱡᱮᱦᱮᱛᱩ ᱯᱩᱡᱟᱹ ᱥᱛᱷᱚᱞ ᱨᱮ ᱯᱟᱲᱟᱣ ᱮᱱᱟ ᱥᱮ? ᱦᱳᱭ, ᱥᱮᱫᱟᱭᱟᱜ ᱫᱚ ᱵᱟᱝ ᱠᱟᱱᱟ, ᱱᱚᱣᱟ ᱫᱚ 5 ᱥᱮᱨᱢᱟ, 6 ᱵᱚᱪᱷᱚᱨ ᱢᱟᱲᱟᱝ ᱨᱮᱱᱟᱜ ᱠᱟᱛᱷᱟ ᱠᱟᱱᱟ᱾ ᱩᱱᱟᱹᱜ ᱥᱮᱫᱟᱭ ᱫᱚ ᱵᱟᱭ ᱚᱲᱟᱜ ᱟᱠᱟᱫᱟ᱾ ᱡᱤᱛᱮᱱᱟᱜ ᱚᱲᱟᱜ ᱫᱚ ᱛᱤᱱᱟᱹᱜ ᱢᱟᱨᱮᱭᱟ ᱚᱸᱰᱮ ᱫᱚ ᱚᱱᱟ ᱫᱚ? ᱱᱚᱣᱟ ᱚᱲᱟᱜ ᱫᱚ ᱱᱩᱭᱟᱜ ᱫᱚ ᱦᱩᱭᱩᱜ ᱠᱟᱱᱟ 5 ᱛᱷᱮᱠᱮ 6 ᱵᱚᱪᱷᱚᱨ ᱦᱩᱭᱩᱜᱼᱟ᱾ ᱟᱪᱪᱷᱟ, 5 ᱠᱷᱚᱱᱟᱜ 6 ᱵᱚᱪᱷᱚᱨ ᱨᱮ ᱡᱟᱦᱟᱸᱴᱟᱜ ᱮ ᱛᱟᱲᱟᱢ ᱩᱰᱩᱠᱚᱜ ᱠᱟᱱ ᱛᱟᱦᱮᱸᱫ, ᱦᱮᱸ, ᱚᱱᱟ ᱫᱚ ᱟᱯᱮᱭᱟᱜ ᱫᱮᱵᱚᱛᱛᱚ ᱫᱮᱵᱚᱛᱛᱚ ᱥᱛᱚᱨ ᱨᱮ ᱯᱟᱲᱟᱣ ᱮᱱᱟ᱾ ᱚᱱᱟ ᱫᱚ ᱟᱯᱮ ᱯᱨᱚᱥᱟᱥᱚᱱ ᱢᱟᱫᱽᱫᱷᱚᱢ ᱛᱮ? ᱦᱳᱭ, ᱟᱞᱮ ᱫᱚ ᱮᱴᱟᱜ ᱰᱟᱦᱟᱨ ᱞᱮ ᱵᱮᱱᱟᱣ ᱟᱠᱟᱫᱮᱭᱟ᱾ ᱴᱷᱤᱠ᱾ ᱟᱨ ᱡᱟᱦᱟᱸᱭ ᱠᱚ? ᱦᱚᱸ ᱜᱚᱢᱠᱮ, ᱟᱫᱚ ᱢᱩᱪᱟᱹᱫ ᱨᱮ ᱦᱟᱸᱜ ᱥᱮ ᱟᱨᱚ ᱵᱚᱱ ᱫᱚᱦᱚᱭᱟ ᱡᱟᱦᱟᱸᱭ? ᱵᱟᱝ, ᱤᱧᱟᱹᱜ ᱫᱚ ᱦᱩᱭ ᱠᱟᱱᱟ, ᱟᱫᱚ ᱡᱟᱦᱟᱸᱭ ᱠᱚ᱾ ᱮᱠᱫᱚᱢ, ᱮᱠᱫᱚᱢ᱾ ᱟᱪᱪᱷᱟ ᱜᱚᱢᱠᱮ, ᱢᱩᱪᱟᱹᱫ ᱨᱮ ᱢᱤᱫᱴᱮᱱ ᱤᱧ ᱠᱩᱠᱞᱤᱧ ᱫᱚᱦᱚᱭ ᱛᱟᱵᱚᱱᱟ᱾ ᱦᱚᱸᱜᱼᱚᱭ ᱦᱟᱸᱜ ᱥᱟᱶᱛᱟ ᱨᱮ ᱟᱹᱰᱤ ᱜᱟᱱ ᱦᱚᱲ ᱢᱮᱱᱟᱜ ᱵᱚᱱᱟ ᱛᱚ, ᱥᱩᱫᱷᱩ ᱜᱚᱞᱟᱵᱚᱱᱤ ᱢᱚᱛᱚ ᱢᱟ ᱥᱟᱶᱛᱟ ᱵᱟᱝ ᱠᱟᱱᱟ᱾ ᱟᱫᱚ ᱟᱹᱰᱤ ᱜᱟᱱ ᱦᱚᱲ ᱦᱚᱸᱜᱼᱚᱭ ᱡᱮᱢᱚᱱ ᱡᱤᱛᱮᱱ ᱜᱮ ᱡᱮᱢᱚᱱ ᱜᱚᱞᱟᱵᱚᱱᱤ ᱥᱟᱞᱟᱜ ᱵᱟᱭ ᱡᱩᱛᱩᱜ ᱠᱟᱱᱟ᱾ ᱟᱡ ᱞᱮᱠᱟᱭ ᱠᱟᱹᱢᱤᱭᱮᱫᱼᱟ, ᱟᱡ ᱚᱠᱟᱴᱟᱜ ᱠᱩᱥᱤᱭᱟᱜ ᱠᱟᱱᱟ, ᱵᱟᱝ ᱫᱚᱭ ᱥᱩᱠᱩᱜ ᱠᱟᱱ, ᱵᱟᱝ ᱫᱚᱭ ᱫᱩᱠᱩᱜ ᱠᱟᱱᱛᱮ᱾ ᱟᱫᱚ ᱦᱚᱸᱜᱼᱚ ᱱᱟ ᱡᱟᱦᱟᱸ ᱢᱤᱫᱴᱮᱱ ᱥᱟᱶᱛᱟ ᱨᱮ ᱢᱮᱱᱟᱜ ᱛᱟᱵᱚᱱᱟ, ᱡᱟᱦᱟᱸ ᱫᱚ ᱱᱚᱰᱮ ᱵᱟᱲ ᱞᱮᱠᱟᱱᱟᱜ ᱠᱟᱛᱷᱟ ᱦᱚᱸ ᱦᱤᱡᱩᱜ ᱠᱟᱱᱟ ᱡᱮ ᱵᱟᱝᱢᱟ ᱵᱟᱲ ᱟᱠᱟᱫᱮᱭᱟ ᱠᱚ ᱥᱮ ᱵᱟᱲ ᱨᱮ ᱢᱮᱱᱟᱭᱟ᱾ ᱟᱨ ᱫᱤᱥᱚᱢ ᱡᱟᱠ ᱨᱮ ᱱᱚᱝᱠᱟ ᱠᱚ ᱵᱟᱲᱮᱫ ᱠᱚᱜᱮᱭᱟ᱾ ᱟᱨ ᱟᱫᱚᱢ ᱦᱚᱲ ᱠᱚᱫᱚ ᱠᱚ ᱢᱮᱱᱮᱫᱼᱟ ᱡᱮ ᱵᱟᱝ, ᱵᱟᱵᱚᱱ ᱵᱟᱲ ᱠᱚᱣᱟ᱾ ᱟᱫᱚ ᱡᱮᱦᱮᱛᱩ ᱱᱚᱰᱮ ᱦᱟᱸᱜ ᱢᱩᱬᱩᱫ ᱢᱟᱹᱡᱷᱤ ᱢᱟ ᱢᱮᱱᱟᱭ ᱜᱮᱭᱟ, ᱚᱱᱟ ᱥᱟᱶᱛᱮ ᱡᱟᱦᱟᱸ ᱟᱨᱚ ᱯᱷᱩᱲᱩᱜ ᱢᱟᱹᱡᱷᱤ ᱢᱮᱱᱟᱜ ᱯᱮᱭᱟ, ᱟᱹᱰᱤ ᱵᱮᱥ, ᱟᱹᱰᱤ ᱥᱚᱠᱛᱚ ᱱᱚᱰᱮ ᱢᱮᱱᱟᱜ ᱯᱮᱭᱟ ᱞᱮᱠᱟᱞᱮ ᱵᱩᱡᱮᱜᱼᱟ᱾ ᱟᱨ ᱡᱟᱦᱟᱸ ᱦᱤᱡᱩᱜ ᱥᱚᱢᱚᱭ ᱦᱚᱸᱞᱮ ᱧᱮᱞ ᱠᱮᱜᱼᱟ ᱢᱤᱰᱤᱭᱟ ᱠᱚ, ᱡᱮ ᱟᱹᱰᱤ ᱵᱮᱥ ᱢᱤᱫᱴᱮᱱ ᱡᱟᱦᱟᱸ ᱫᱚ ᱡᱟᱜᱽᱣᱟᱨ ᱨᱮᱱᱟᱜ ᱢᱤᱫᱴᱮᱱ ᱨᱩ ᱟᱲᱟᱝ, ᱡᱟᱦᱟᱸ ᱫᱚ ᱴᱟᱢᱟᱠ ᱟᱛᱮᱫ ᱩᱱᱟᱹᱜ ᱜᱟᱱ ᱦᱚᱲ ᱯᱮ ᱡᱟᱣᱨᱟᱭᱮᱱᱟ, ᱟᱹᱰᱤ ᱵᱮᱥ ᱢᱤᱫᱴᱮᱱ ᱥᱤᱥᱴᱮᱢ ᱞᱮ ᱧᱮᱞᱮᱜᱼᱟ᱾ ᱟᱫᱚ ᱦᱚᱸᱜᱼᱚ ᱱᱟ ᱡᱟᱦᱟᱸ ᱵᱟᱲ ᱪᱮᱛᱟᱱ ᱨᱮ ᱱᱚᱣᱟ ᱠᱚᱞᱟᱵᱚᱱᱤ ᱟᱹᱛᱩ ᱠᱷᱚᱡ ᱚᱠᱟ ᱞᱮᱠᱟ ᱟᱯᱮᱭᱟᱜ ᱩᱭᱦᱟᱹᱨ, ᱡᱮ ᱥᱟᱶᱛᱟ ᱨᱮ ᱵᱟᱲ ᱪᱮᱛᱟᱱ ᱨᱮ ᱚᱠᱟ ᱞᱮᱠᱟ ᱵᱚᱱ ᱩᱭᱦᱟᱹᱨ ᱵᱷᱟᱵᱽᱱᱟ? ᱠᱤᱪᱷᱩ ᱜᱟᱱ ᱠᱚ ᱢᱮᱱᱮᱜᱼᱟ ᱵᱟᱲ ᱵᱚᱱ ᱫᱚᱦᱚᱭᱟ, ᱠᱤᱪᱷᱩ ᱜᱟᱱ ᱠᱚ ᱢᱮᱱᱟ ᱵᱟᱵᱚᱱ ᱵᱟᱲ ᱠᱚᱣᱟ, ᱚᱱᱟ ᱪᱮᱛᱟᱱ ᱨᱮ ᱚᱠᱟ ᱞᱮᱠᱟ ᱩᱭᱦᱟᱹᱨ ᱵᱷᱟᱵᱽᱱᱟ? ᱵᱟᱲ ᱫᱚ ᱟᱞᱮ ᱥᱚᱢᱟᱡᱽ ᱨᱮᱱᱟᱜ, ᱟᱞᱮ ᱠᱚᱞᱟᱵᱚᱱᱤ ᱟᱹᱛᱩ ᱨᱮᱱᱟᱜ ᱡᱟᱦᱟᱸ ᱨᱟᱭᱨᱤᱛᱤ, ᱱᱚᱣᱟ ᱦᱤᱥᱟᱹᱵ ᱛᱮ ᱡᱩᱫᱤ ᱪᱟᱞᱟᱜᱼᱟᱭ, ᱛᱟᱦᱚᱞᱮ ᱩᱱᱤ ᱫᱚ ᱱᱚᱣᱟ ᱟᱹᱛᱩ ᱨᱮᱱᱟᱜ ᱨᱟᱡᱽᱱᱤᱛᱤ ᱡᱩᱫᱤ ᱢᱟᱱᱟᱣ ᱵᱟᱛᱟᱣᱟᱭ, ᱛᱟᱦᱚᱞᱮ ᱱᱚᱣᱟ ᱟᱹᱛᱩ ᱨᱮᱜᱮ ᱚᱱᱟ ᱦᱤᱥᱟᱹᱵ ᱛᱮᱜᱮ ᱛᱟᱦᱮᱱᱟᱭ᱾ ᱟᱨ ᱡᱩᱫᱤ ᱵᱟᱭ ᱢᱟᱱᱟᱣ ᱵᱟᱛᱟᱣᱟ, ᱛᱟᱦᱚᱞᱮ ᱩᱱᱤ ᱫᱚ ᱵᱚᱦᱤଷ୍ᱠᱟᱨ ᱜᱮ, ᱢᱟᱱᱮ ᱟᱡ ᱱᱤᱡᱮ ᱱᱤᱡᱮᱛᱮ ᱵᱚᱦᱤᱥᱠᱟᱨ ᱠᱟᱱᱟ, ᱵᱚᱦᱤᱥᱠᱟᱨ ᱜᱮ ᱛᱟᱦᱮᱱᱟᱭ᱾ ᱟᱨ ᱟᱞᱮᱭᱟᱜ ᱨᱮᱠᱚᱨᱰ ᱡᱩᱢᱤ ᱛᱮᱫᱚ ᱵᱟᱝᱞᱮ ᱛᱟᱲᱟᱢ ᱦᱚᱪᱚᱣᱟᱭᱟ, ᱱᱚᱣᱟ ᱫᱚ ᱮᱠᱫᱚᱢ ᱯᱚᱨᱤᱥᱠᱟᱨ ᱞᱮ ᱞᱟᱹᱭᱫᱟ᱾ ᱚᱱᱟ ᱛᱮᱫᱚ ᱵᱟᱝᱞᱮ ᱛᱟᱲᱟᱢ ᱦᱚᱪᱚᱣᱟᱭᱟ᱾ ᱪᱮᱫᱟᱜ ᱟᱞᱮ ᱡᱚᱠᱷᱚᱱ ᱛᱮᱦᱮᱧ ᱮ ᱵᱚᱫᱱᱟᱢᱮᱫ ᱞᱮᱭᱟ, ᱥᱳᱥᱟᱞ ᱢᱤᱰᱤᱭᱟ ᱨᱮ ᱞᱟᱹᱭ ᱠᱟᱛᱮ ᱮ ᱤᱭᱟᱹᱭᱮᱫ ᱞᱮᱭᱟ, ᱢᱟᱹᱡᱷᱤ ᱢᱟᱯᱟᱡᱷᱤ ᱠᱚᱭ ᱞᱮᱵᱮᱫ ᱞᱩᱲᱩᱭᱮᱫ ᱞᱮᱭᱟ, ᱪᱮᱫᱟᱜ ᱞᱮ ᱛᱟᱲᱟᱢ ᱦᱚᱪᱚᱣᱟᱭᱟ ᱟᱞᱮᱭᱟᱜ? ᱟᱞᱮ ᱠᱚᱞᱟᱵᱚᱱᱤ ᱟᱛᱳ ᱨᱮ 2 ᱥᱮᱨᱢᱟ ᱡᱟᱵᱚᱛ ᱫᱷᱚᱨᱚᱢ ᱵᱟᱵᱚᱫ ᱟᱹᱰᱤ ᱨᱚᱡᱚᱡ ᱠᱚᱪᱞᱚᱱ ᱪᱟᱞᱟᱜ ᱠᱟᱱᱟ ᱟᱞᱮ ᱪᱮᱛᱟᱱ ᱨᱮ᱾ ᱪᱟᱥ ᱠᱮᱫᱟ᱾ ᱛᱮᱦᱮᱧ ᱡᱮ 9 ᱢᱟᱹᱦᱱᱟᱹ ᱞᱟᱦᱟ ᱠᱷᱚᱱᱟᱜ ᱞᱟᱹᱭᱫᱟ, ᱫᱟᱞᱮᱫ ᱞᱮᱭᱟ ᱠᱚ, ᱛᱚᱞᱮᱫ ᱞᱮᱭᱟ ᱠᱚ, ᱦᱟᱨᱠᱮᱛᱮᱫ ᱞᱮᱭᱟ ᱠᱚ, ᱠᱚᱪᱚᱞᱮᱫ ᱞᱮᱭᱟ ᱠᱚ᱾ ᱛᱟᱦᱚᱞᱮ ᱛᱮᱦᱮᱧ ᱡᱟᱦᱟᱸ ᱡᱟᱭᱜᱟ ᱨᱮ ᱦᱩᱲᱩᱭ ᱨᱚᱦᱚᱭ ᱠᱟᱫᱟ, ᱚᱱᱟ ᱡᱟᱭᱜᱟ ᱵᱚ ᱨᱤᱥᱟᱨᱪ ᱠᱟᱛᱮ, ᱧᱮᱞ ᱠᱟᱛᱮ ᱵᱚ ᱞᱟᱹᱭ ᱞᱮᱠᱷᱟᱱ ᱵᱷᱟᱹᱞᱤ ᱠᱚᱜᱼᱟ, ᱧᱮᱞ ᱞᱮᱠᱷᱟᱱ ᱡᱚᱛᱚ ᱠᱚ, ᱡᱮ ᱚᱱᱟ ᱡᱟᱭᱜᱟ ᱫᱷᱟᱨᱮ ᱫᱷᱟᱨᱮ ᱛᱮ ᱡᱚᱛᱚ ᱠᱚᱣᱟᱜ ᱟᱞᱮᱭᱟᱜ ᱨᱮᱠᱚᱨᱰ ᱡᱩᱢᱤ ᱢᱮᱱᱟᱜᱼᱟ, ᱩᱱᱤ ᱚᱱᱟ ᱛᱟᱞᱟᱨᱮ ᱢᱮᱱᱟᱭᱟ᱾ ᱛᱮᱦᱮᱧ ᱪᱟᱥ ᱛᱤᱱᱟᱹᱜ ᱫᱤᱱ ᱢᱟᱲᱟᱝ ᱨᱮ ᱦᱩᱭ ᱠᱟᱱ ᱛᱟᱵᱚᱱᱟ? ᱛᱮᱦᱮᱧ 2-3 ᱪᱟᱸᱫᱚ ᱢᱟᱲᱟᱝ ᱨᱮ ᱦᱩᱭ ᱠᱟᱱᱟ᱾ ᱛᱟᱦᱚᱞᱮ 9 ᱢᱟᱥ ᱟᱨ 3 ᱪᱟᱸᱫᱚ, 9 ᱢᱟᱥ ᱠᱷᱚᱱ ᱡᱩᱫᱤ ᱞᱮ ᱟᱴᱚᱠᱮ ᱠᱮ, ᱛᱟᱦᱚᱞᱮ ᱚᱸᱰᱮ ᱪᱟᱥ ᱵᱟᱭ ᱫᱟᱲᱮᱜ ᱠᱮᱭᱟ᱾ ᱫᱟᱲᱮᱜ ᱠᱮᱭᱟ ᱠᱤ? ᱛᱟᱦᱚᱞᱮ ᱛᱮᱦᱮᱧ ᱦᱩᱲᱩᱭ ᱨᱚᱦᱚᱭ ᱠᱟᱫᱟ, ᱦᱩᱲᱩ ᱠᱟᱞᱠᱟᱞᱟᱜ ᱠᱟᱱ ᱛᱟᱭᱟ, ᱛᱮᱦᱮᱧ ᱦᱩᱲᱩ ᱨᱟᱠᱟᱵᱟᱭ ᱪᱤᱠᱟᱹᱛᱮ ᱛᱟᱦᱚᱞᱮ? ᱛᱮᱦᱮᱧ ᱡᱩᱫᱤ ᱚᱱᱟ ᱮᱲᱮ ᱠᱟᱛᱷᱟᱭ ᱨᱚᱲᱟ, ᱦᱩᱲᱩ ᱨᱟᱠᱟᱵᱟᱭ ᱪᱤᱠᱟᱹᱛᱮ? ᱟᱪᱪᱷᱟ, ᱱᱚᱣᱟ ᱪᱮᱫ ᱱᱚᱣᱟ? ᱞᱟᱹᱭ ᱛᱟᱵᱚᱱ᱾ ᱱᱚᱣᱟ ᱫᱚ ᱩᱱᱤᱭᱟᱜ ᱠᱷᱮᱛ, ᱡᱟᱦᱟᱸᱭ ᱞᱟᱹᱭ ᱮᱫᱟ, ᱦᱮᱸ᱾ ᱟᱞᱮ ᱫᱚᱠᱚ ᱦᱟᱨᱠᱮᱛ ᱥᱟᱥᱮᱛ ᱞᱮᱫ ᱞᱮᱭᱟ᱾ ᱛᱟᱦᱚᱞᱮ ᱛᱮᱦᱮᱧ 3 ᱪᱟᱸᱫᱚ ᱫᱤᱱ, ᱪᱟᱥ ᱛᱚ 3 ᱪᱟᱸᱫᱚ ᱜᱮ ᱦᱩᱭᱱᱟ᱾ ᱛᱟᱦᱚᱞᱮ ᱚᱱᱟ ᱪᱟᱥ ᱵᱷᱤᱛᱤᱨ ᱨᱮ ᱦᱚᱸᱜᱼᱚ ᱱᱚᱣᱟ ᱫᱚ ᱚᱠᱟ ᱠᱷᱚᱱᱟᱜ ᱮ ᱪᱟᱥ ᱠᱮᱫᱟ? ᱚᱱᱟ ᱡᱟᱭᱜᱟ ᱛᱚ ᱟᱭᱟᱜ᱾ ᱚᱠᱟᱴᱟᱜ ᱡᱟᱭᱜᱟ ᱠᱟᱱᱟ ᱟᱡᱟᱜ? ᱚᱱᱟ ᱡᱟᱭᱜᱟ, ᱱᱚᱣᱟ ᱫᱚ ᱟᱡᱟᱜ ᱠᱟᱱᱟ? ᱱᱚᱣᱟ ᱟᱨ ᱚᱱᱟ ᱞᱟᱛᱟᱨ ᱨᱮ ᱢᱤᱫᱴᱮᱱ᱾ ᱟᱨ ᱱᱚᱣᱟ ᱛᱟᱦᱚᱞᱮ ᱱᱚᱣᱟ ᱫᱚ ᱚᱠᱚᱭᱟᱜ? ᱱᱚᱣᱟ ᱫᱚ ᱟᱞᱮ ᱨᱮᱠᱚᱨᱰ ᱵᱷᱩᱠᱛᱚ ᱮᱴᱟᱜ ᱦᱚᱲᱟᱜ ᱠᱟᱱᱟ᱾ ᱟᱪᱪᱷᱟ᱾ ᱚᱱᱟ ᱦᱚᱸ ᱮᱴᱟᱜᱟᱜ᱾ ᱪᱟᱨᱚ ᱫᱷᱟᱨ ᱢᱟᱱᱮ ᱟᱞᱮᱭᱟᱜ 16 ᱟᱱᱟ ᱦᱟᱸᱜ ᱡᱟᱭᱜᱟ ᱢᱮᱱᱟᱜᱼᱟ᱾ ᱜᱚᱢᱠᱮ, ᱚᱱᱟ ᱨᱮ ᱮᱴᱠᱮᱴᱚᱬᱮ ᱟᱯᱮ ᱵᱟᱝᱢᱟ ᱚᱱᱟ ᱨᱚᱦᱚᱭ ᱥᱚᱢᱚᱭ ᱫᱚ ᱵᱟᱝᱢᱟ ᱵᱟᱝ ᱛᱟᱦᱮᱸ ᱠᱟᱱ ᱛᱟᱯᱮᱭᱟ, ᱚᱱᱟ ᱟᱡᱟᱜ ᱟᱡ ᱟᱭᱟᱜ ᱥᱳᱥᱟᱞ ᱢᱤᱰᱤᱭᱟ ᱞᱟᱹᱭ ᱛᱮᱜᱮᱧ ᱞᱟᱹᱭ ᱠᱮᱫᱟ, ᱥᱳᱥᱟᱞ ᱢᱤᱰᱤᱭᱟ ᱨᱮ ᱪᱮᱫ ᱞᱮᱠᱟ 9 ᱢᱟᱹᱦᱱᱟᱹ ᱠᱷᱚᱱᱟᱜ ᱟᱞᱮ ᱫᱚᱠᱚ ᱦᱟᱨᱥᱮᱛ ᱥᱟᱥᱮᱛᱮᱫ ᱞᱮᱭᱟ᱾ ᱛᱟᱦᱚᱞᱮ ᱡᱩᱫᱤ ᱵᱟᱞᱮ, ᱩᱱᱨᱮ ᱢᱮᱱ ᱞᱮᱫᱟᱭ ᱵᱟᱝᱠᱚ ᱫᱟᱜ ᱥᱮᱫ ᱥᱟᱵ ᱦᱚᱪᱚ ᱞᱮᱠᱷᱟᱱ ᱵᱟᱠᱚ ᱛᱟᱲᱟᱢ ᱦᱚᱪᱚ ᱟᱞᱮ ᱠᱟᱱᱟ, ᱛᱟᱦᱚᱞᱮ ᱡᱩᱫᱤ ᱩᱱ ᱠᱷᱚᱱᱟᱜ ᱚᱱᱟ ᱛᱟᱦᱮᱸ ᱠᱚᱜᱼᱟ, ᱛᱟᱦᱚᱞᱮ ᱨᱚᱦᱚᱭ ᱠᱮᱭᱟ ᱠᱚ ᱚᱠᱟ ᱠᱷᱚᱱᱟᱜ? ᱪᱤᱠᱟᱹ ᱛᱮᱠᱚ ᱨᱚᱦᱚᱭ ᱠᱮᱭᱟ? ᱦᱩᱲᱩ ᱪᱤᱠᱟᱹ ᱛᱮᱠᱚ ᱨᱚᱦᱚᱭ ᱠᱮᱭᱟ? ᱛᱮᱦᱮᱧ ᱛᱚ ᱦᱩᱲᱩ ᱨᱚᱦᱚᱭ ᱢᱟ 3 ᱪᱟᱸᱫᱚ ᱜᱮ ᱦᱩᱭᱩᱜ ᱠᱟᱱᱟ, ᱟᱨ 9 ᱢᱟᱹᱦᱱᱟᱹ ᱨᱮᱱᱟᱜ ᱠᱟᱛᱷᱟᱭ ᱨᱚᱲ ᱠᱟᱫᱟ᱾ ᱟᱪᱪᱷᱟ ᱜᱚᱢᱠᱮ, ᱱᱩᱭ ᱫᱚ ᱦᱟᱸᱜ ᱢᱟᱱᱮ ᱛᱤᱥ ᱠᱷᱚᱡ, ᱢᱟᱱᱮ ᱟᱡ ᱞᱮᱠᱟ ᱛᱮᱜᱮ ᱵᱚᱦᱤᱥᱠᱟᱨ ᱟᱠᱟᱱᱟ, ᱵᱟᱲ ᱟᱠᱟᱱᱟᱭ ᱟᱡ? ᱦᱮᱸ, ᱟᱢ ᱢᱟᱹᱡᱷᱤ ᱟᱹᱨᱤᱭᱟᱜ ᱠᱟᱛᱷᱟ ᱵᱟᱢ ᱢᱟᱱᱟᱭᱟ᱾ ᱟᱞᱮ ᱱᱚᱰᱮ ᱥᱚᱦᱨᱟᱭ ᱞᱮ ᱤᱫᱤᱱᱟ, ᱴᱟᱢᱟᱠ ᱜᱩᱰᱟᱹᱣ ᱠᱟᱛᱮ ᱞᱮ ᱜᱩᱴᱩᱜᱼᱟ᱾ ᱚᱱᱟ ᱨᱮᱦᱚᱸᱭ ᱞᱟᱹᱭᱟ ᱡᱟ ᱵᱟᱝᱢᱟ ᱩᱱᱠᱩ ᱫᱚ ᱮᱭ ᱫᱷᱚᱨᱚᱢ ᱠᱚ ᱪᱚᱨᱪᱟᱭᱮᱫᱟ᱾ ᱱᱚᱣᱟ ᱠᱚᱫᱚ ᱟᱞᱮ ᱫᱚ ᱱᱮᱰᱟ ᱥᱚᱦᱨᱟᱭ, ᱱᱮᱰᱟ ᱵᱟᱦᱟ, ᱡᱚᱛᱚᱱᱟᱜ ᱱᱮᱰᱟ ᱫᱤᱱ ᱠᱟᱱ ᱛᱟᱞᱮᱭᱟ᱾ ᱛᱮᱦᱮᱧ ᱥᱚᱦᱨᱟᱭ ᱞᱮ ᱫᱤᱱᱟ, ᱢᱤᱫ ᱦᱚᱲᱮ ᱴᱟᱢᱟᱠᱮ ᱜᱩᱰᱟᱹᱣ ᱠᱮᱫ ᱛᱟᱞᱮᱭᱟ᱾ ᱟᱨ ᱞᱟᱹᱭ ᱠᱮᱫ ᱠᱩᱞᱦᱤ ᱨᱮ᱾ ᱦᱮᱸ, ᱠᱩᱞᱦᱤ ᱫᱩᱲᱩᱵ ᱫᱮᱞᱟ ᱵᱚᱱ ᱟᱵᱚᱣᱟᱜ ᱢᱟᱹᱡᱷᱤ ᱛᱷᱟᱱ᱾ ᱟᱞᱮᱭᱟᱜ ᱫᱚ ᱢᱟᱱᱮ ᱟᱫᱤ ᱠᱷᱚᱱᱟᱜ, ᱯᱩᱨᱵᱚ ᱯᱩᱨᱩᱥ ᱠᱷᱚᱱᱟᱜ, ᱛᱮᱦᱮᱧ ᱠᱷᱚᱱᱟᱜ ᱫᱚ ᱵᱟᱝ᱾ ᱚᱱᱟ ᱡᱟᱭᱜᱟ᱾ ᱱᱚᱜᱼᱚ ᱱᱚᱣᱟ ᱡᱟᱭᱜᱟ, ᱟᱞᱮ ᱱᱚᱣᱟ ᱡᱟᱭᱜᱟ ᱞᱮ ᱫᱤᱱ ᱫᱷᱟᱨᱡᱚᱭᱟ᱾ ᱟᱨ ᱱᱚᱣᱟ ᱡᱟᱭᱜᱟ ᱠᱷᱚᱱᱟᱜ ᱜᱮ ᱟᱞᱮ ᱞᱮ ᱜᱚᱴᱟᱭᱟ ᱡᱮ ᱛᱤᱥ ᱵᱚ ᱯᱚᱨᱚᱵᱚᱜᱼᱟ, ᱚᱠᱟ ᱦᱤᱞᱳᱜ ᱵᱚ ᱯᱚᱨᱚᱵᱚᱜᱼᱟ᱾ ᱜᱚᱢᱠᱮ, ᱢᱤᱫᱴᱟᱝ ᱠᱟᱛᱷᱟ ᱵᱩᱡᱷᱟᱹᱣ ᱡᱮ ᱠᱚᱞᱟᱵᱚᱱᱤ ᱨᱮᱱ ᱢᱟᱹᱡᱷᱤ ᱠᱚᱫᱚ ᱡᱤᱛᱮᱱ ᱢᱩᱨᱢᱩ ᱪᱮᱛᱟᱱ ᱨᱮᱫᱚ ᱚᱠᱟ ᱞᱮᱠᱟᱱᱟᱜ ᱱᱟᱦᱟᱪᱟᱨ ᱦᱚᱸ ᱵᱟᱠᱚ ᱪᱟᱹᱞᱩ ᱟᱠᱟᱫᱼᱟ᱾ ᱢᱟᱱᱮ ᱟᱠᱚ ᱚᱠᱟ ᱞᱮᱠᱟ ᱨᱟᱹᱭ ᱨᱤᱛ ᱢᱮᱱᱟᱜᱼᱟ ᱚᱱᱠᱟ ᱨᱚᱠᱚᱢ ᱛᱮᱜᱮ, ᱢᱮᱱᱠᱷᱟᱱ ᱡᱤᱛᱮᱱ ᱢᱩᱨᱢᱩ ᱢᱤᱫᱴᱟᱝ ᱵᱟᱨ ᱵᱟᱨᱮ ᱰᱷᱟᱞ ᱞᱮᱠᱟᱛᱮ ᱟᱹᱜᱩᱭᱮᱫᱟ ᱫᱷᱚᱨᱚᱢ᱾ ᱦᱮᱸ᱾ ᱡᱟᱦᱟᱸ ᱫᱚ ᱟᱯᱮ ᱡᱷᱚᱛᱚ ᱦᱚᱲ ᱜᱮ ᱯᱨᱟᱭ ᱡᱟᱦᱟᱸ ᱛᱤᱱᱟᱹᱜ ᱢᱟᱹᱡᱷᱤ, ᱢᱩᱲᱩᱫ ᱢᱟᱹᱡᱷᱤ ᱠᱷᱚᱱ ᱟᱯᱮ ᱯᱷᱩᱲᱩᱜ ᱢᱟᱹᱡᱷᱤ ᱠᱚ ᱡᱟᱦᱟᱸ ᱯᱮ ᱞᱟᱹᱭ ᱠᱮᱫᱟ, ᱟᱞᱮ ᱵᱩᱡᱷᱟᱹᱣ ᱧᱟᱢᱮᱫᱼᱟ, ᱫᱤᱥᱚᱢ ᱦᱚᱲ ᱠᱚ ᱵᱩᱡᱷᱟᱹᱣ ᱧᱟᱢᱟ ᱛᱮᱦᱮᱧ ᱟᱞᱮ ᱠᱚᱣᱟᱜ ᱪᱮᱱᱮᱞ ᱛᱟᱞᱟᱛᱮ, ᱡᱮ ᱫᱷᱚᱨᱚᱢ ᱫᱚ ᱱᱚᱰᱮ ᱫᱚ ᱢᱤᱫᱴᱟᱝ ᱱᱟᱝᱥᱟ ᱞᱮᱠᱟᱭ ᱠᱟᱹᱢᱤᱭᱮᱫᱟ᱾ ᱟᱯᱮᱭᱟᱜ ᱡᱟᱦᱟᱸ ᱵᱚᱠᱛᱚᱵᱵᱚ ᱞᱮ ᱟᱸᱡᱚᱢ ᱠᱮᱜᱼᱟ ᱱᱚᱝᱠᱟ ᱜᱮ, ᱛᱟᱨ ᱢᱟᱱᱮ ᱫᱷᱚᱨᱚᱢ ᱤᱫᱤ ᱠᱟᱛᱮ ᱫᱚ ᱠᱳᱱᱳ ᱨᱚᱠᱚᱢ ᱠᱚᱞᱟᱵᱚᱱᱤ ᱟᱛᱳ ᱨᱮ ᱨᱟᱯᱟᱪᱟᱜ ᱫᱚ ᱵᱟᱹᱱᱩᱜᱼᱟ᱾ ᱵᱟᱹᱱᱩᱜᱼᱟ᱾ ᱴᱷᱤᱠ᱾ ᱴᱷᱤᱠ, ᱤᱱᱟᱹ ᱜᱮᱛᱚ ᱟᱨᱚ? ᱦᱮᱸ, ᱱᱚᱰᱮ ᱜᱮ ᱛᱤᱸᱜᱩ ᱠᱟᱛᱮ ᱞᱤᱧ ᱢᱮᱱᱫᱟ ᱢᱤᱫ ᱠᱟᱛᱷᱟ᱾ ᱴᱷᱤᱠ ᱟᱪᱷᱮ, ᱥᱩᱨᱩᱜ ᱢᱮ, ᱚᱸᱰᱮ ᱥᱩᱨ ᱠᱟᱛᱮ ᱜᱮ᱾ ᱱᱚᱜᱼᱚᱭ ᱡᱮ ᱢᱮᱱᱫᱟ ᱚᱱᱟ ᱫᱷᱚᱨᱚᱢ ᱱᱤᱭᱮ, ᱟᱹᱞᱤᱧ ᱫᱷᱚᱨᱚᱢ ᱜᱮᱞᱤᱧ ᱪᱟᱞᱟᱜ ᱠᱟᱱᱟ ᱢᱟᱲᱟᱝ᱾ ᱢᱟᱲᱟᱝ ᱫᱚ ᱢᱤᱫ ᱜᱮᱞᱮ ᱛᱟᱦᱮᱸ ᱠᱟᱱᱟ, ᱟᱡ ᱦᱚᱸᱭ ᱞᱟᱹᱭᱮᱫ ᱜᱮᱭᱟ, ᱯᱷᱳᱴᱳ ᱨᱮᱦᱚᱸ ᱯᱮ ᱧᱮᱞ ᱠᱮᱫ ᱛᱟᱭᱟ᱾ ᱢᱤᱫ ᱥᱚᱢᱚᱭ ᱫᱚ ᱠᱟᱹᱴᱤᱡ ᱜᱟᱱ ᱛᱟᱭᱚᱢ ᱞᱤᱧ ᱪᱟᱞᱟᱜᱼᱟ, ᱟᱞᱮ ᱞᱟᱹᱲᱦᱟᱹᱭ ᱠᱟᱱᱟᱞᱮ ᱱᱚᱣᱟ ᱜᱚᱴ ᱛᱷᱟᱱ ᱱᱤᱭᱮ, ᱱᱚᱣᱟ ᱠᱟᱹᱴᱤᱡ ᱜᱟᱱ ᱛᱟᱭᱚᱢ ᱥᱮᱫ ᱞᱤᱧ ᱪᱟᱞᱟᱜ ᱠᱟᱱᱟ᱾ ᱫᱷᱚᱨᱚᱢ ᱱᱤᱭᱮ ᱡᱚᱠᱷᱚᱱ ᱞᱟᱹᱲᱦᱟᱹᱭᱮ ᱞᱟᱹᱭᱫᱟ, ᱱᱚᱣᱟ ᱟᱹᱛᱩ ᱨᱮ ᱡᱟᱦᱟᱸ ᱵᱟᱝ ᱠᱚ ᱠᱩᱥᱤᱭᱟᱜᱼᱟ, ᱡᱮ ᱫᱷᱚᱨᱚᱢ ᱜᱮ ᱦᱩᱭᱩᱜ, ᱥᱟᱹᱨᱤ ᱫᱷᱚᱨᱚᱢ ᱦᱩᱭᱩᱜ, ᱥᱟᱨᱱᱟ ᱫᱷᱚᱨᱚᱢ ᱦᱩᱭᱩᱜ, ᱪᱮᱫ ᱫᱷᱚᱨᱚᱢ ᱦᱩᱭᱩᱜ, ᱮᱢᱟᱱ ᱫᱷᱚᱨᱚᱢ, ᱡᱟᱦᱟᱱᱟᱜ ᱫᱷᱚᱨᱚᱢ ᱜᱮ, ᱱᱚᱣᱟ ᱟᱹᱛᱩ ᱨᱮ ᱡᱟᱦᱟᱸ ᱞᱮᱠᱟ ᱟᱞᱮᱭᱟᱜ ᱞᱟᱦᱟ ᱠᱷᱚᱱ ᱠᱚ ᱠᱟᱹᱢᱤ ᱟᱹᱜᱩ ᱟᱠᱟᱫᱟ, ᱡᱟᱦᱟᱱ ᱫᱷᱚᱨᱚᱢ ᱨᱮ, ᱡᱟᱦᱟᱸ ᱫᱷᱚᱨᱚᱢ ᱜᱮ ᱦᱩᱭᱩᱜ ᱢᱟ, ᱚᱱᱟ ᱞᱮᱠᱟ ᱛᱮᱜᱮ ᱡᱩᱫᱤᱢ ᱞᱟᱹᱭᱟ, ᱛᱟᱦᱚᱞᱮ ᱡᱟᱦᱟᱱ ᱫᱷᱚᱨᱚᱢ ᱨᱮᱱ ᱠᱟᱱ ᱜᱮ, ᱛᱟᱦᱚᱞᱮ ᱠᱩᱥᱤᱭᱟᱛᱟᱢᱟ᱾ ᱟᱨ ᱡᱩᱫᱤ ᱟᱢ ᱱᱤᱛᱚᱜ ᱡᱩᱫᱤ ᱮᱴᱟᱜ ᱫᱷᱚᱨᱚᱢ ᱛᱮ ᱡᱩᱫᱤᱢ ᱪᱟᱞᱟᱜᱼᱟ, ᱚᱱᱟ ᱢᱟᱲᱟᱝ ᱨᱮ ᱟᱨᱦᱚᱸ ᱪᱤᱠᱟᱹ ᱟᱠᱟᱱᱟ, ᱱᱚᱰᱮ ᱜᱮ ᱢᱤᱫ ᱥᱚᱢᱚᱭ ᱠᱷᱨᱤᱥᱴᱟᱱ ᱦᱚᱲ ᱠᱚ ᱦᱮᱡ ᱞᱮᱱᱟ, ᱫᱤᱥᱟᱹᱭᱟᱠᱚ ᱥᱮ ᱵᱟᱝ ᱠᱩᱞᱤ ᱠᱚᱵᱮᱱ ᱢᱟ᱾ ᱱᱚᱰᱮ ᱠᱚ ᱯᱨᱚᱪᱟᱨᱮᱫ ᱛᱟᱦᱮᱸᱫ, ᱱᱚᱰᱮ ᱯᱨᱚᱪᱟᱨ ᱦᱚᱸᱞᱮ ᱯᱨᱚᱪᱟᱨ ᱦᱚᱪᱚ, ᱧᱮᱞ ᱦᱚᱸᱞᱮ ᱧᱮᱞ ᱠᱟᱫᱟ, ᱵᱷᱤᱰᱤᱭᱳ ᱠᱚ ᱩᱫᱩᱜ ᱟᱫ ᱞᱮ ᱛᱟᱦᱮᱸᱫ᱾ ᱩᱱ ᱥᱚᱢᱚᱭ ᱫᱚ ᱚᱱᱠᱟ ᱫᱩᱲᱩᱵ ᱠᱟᱛᱮ ᱴᱤᱵᱷᱤ ᱠᱚ ᱩᱫᱩᱜ ᱮᱫ ᱛᱟᱦᱮᱸᱫ, ᱴᱤᱵᱷᱤ᱾ ᱩᱱᱠᱩ ᱫᱚ ᱴᱤᱵᱷᱤ ᱫᱚ ᱵᱟᱝ ᱛᱟᱦᱮᱸ ᱠᱟᱱᱟ, ᱯᱚᱨᱫᱟ ᱛᱟᱦᱮᱸ ᱠᱟᱱᱟ, ᱞᱩᱜᱽᱲᱤ ᱨᱮ ᱦᱚᱲ ᱠᱚ ᱧᱮᱞᱚᱜ ᱠᱟᱱᱟ᱾ ᱚᱱᱟ ᱢᱟ ᱦᱩᱭᱮᱱ ᱜᱮ, ᱛᱟᱦᱞᱮ ᱩᱱᱠᱩᱣᱟᱜ ᱫᱚ ᱡᱩᱫᱤ ᱠᱩᱥᱤᱭᱟᱛᱟ ᱠᱚ ᱞᱮ, ᱛᱟᱦᱞᱮ ᱪᱟᱞᱟᱣ ᱠᱚᱜ ᱞᱮ ᱛᱟᱦᱞᱮ ᱫᱚ, ᱠᱟᱱᱟ ᱥᱮ ᱵᱟᱝ? ᱟᱞᱮ ᱞᱮ ᱧᱮᱞ ᱵᱩᱡᱽ ᱫᱟᱲᱮᱭᱟᱜ ᱠᱟᱱᱟ ᱡᱮ ᱱᱩᱠᱩ ᱫᱚ ᱵᱷᱩᱞ ᱰᱟᱦᱟᱨ ᱛᱮᱠᱚ ᱤᱫᱤᱭᱮᱫ ᱵᱚᱱᱟ᱾ ᱛᱚ ᱥᱮᱨᱚᱠᱚᱢ ᱜᱮ ᱩᱱᱤ ᱡᱚᱠᱷᱚᱱ ᱫᱷᱚᱨᱚᱢᱮ ᱢᱮᱱᱫᱟ, ᱫᱷᱚᱨᱚᱢ ᱱᱤᱭᱮ ᱵᱟᱝ ᱠᱟᱱ ᱛᱟᱞᱮ, ᱛᱚ ᱫᱷᱚᱨᱚᱢ ᱜᱮ ᱡᱩᱫᱤ ᱦᱩᱭᱩᱜᱼᱟ, ᱛᱟᱦᱞᱮ ᱫᱷᱚᱨᱚᱢ ᱩᱱᱤ ᱚᱱᱟ ᱥᱟᱨᱱᱟ ᱫᱷᱚᱨᱚᱢ, ᱟᱞᱮ ᱩᱱᱤᱭᱟᱜ ᱡᱟᱦᱟᱸ ᱥᱟᱨᱱᱟ ᱫᱷᱚᱨᱚᱢ ᱨᱮᱱᱟᱜ ᱡᱟᱦᱟᱸ ᱠᱟᱹᱢᱤ, ᱚᱱᱟ ᱠᱟᱹᱢᱤ ᱫᱚ ᱵᱟᱞᱮ ᱠᱩᱥᱤᱭᱟᱜ ᱠᱟᱱᱟ, ᱪᱮᱫ ᱞᱟᱹᱜᱤᱫ ᱞᱮ ᱪᱟᱞᱟᱜᱼᱟ ᱚᱱᱟ ᱫᱷᱚᱨᱚᱢ ᱤᱭᱟᱹᱛᱮ? ᱟᱨ ᱡᱩᱫᱤ ᱱᱚᱣᱟ ᱜᱮ ᱦᱩᱭᱩᱜᱼᱟ, ᱵᱟᱬ ᱜᱮ ᱛᱟᱦᱮᱱᱟ, ᱵᱟᱭ ᱦᱮᱡ ᱞᱮᱱᱠᱷᱟᱱ ᱪᱤᱠᱟᱹᱛᱮ? ᱛᱮᱦᱮᱧ ᱠᱷᱚᱱ 15 ᱵᱚᱪᱷᱚᱨ ᱜᱟᱱ, 12 ᱵᱚᱪᱷᱚᱨ ᱜᱟᱱ ᱢᱟᱲᱟᱝ ᱠᱟᱹᱴᱤᱡ ᱜᱟᱱᱤᱧ ᱵᱷᱩᱞ ᱞᱮᱫᱟ ᱤᱧ, ᱱᱩᱠᱩ ᱢᱟᱹᱡᱷᱤ ᱢᱟᱯᱟᱡᱷᱤ ᱫᱤᱧᱮ, ᱩᱱᱤ ᱦᱚᱸᱭ ᱛᱟᱦᱮᱸ ᱠᱟᱱᱟ, ᱠᱩᱞᱤᱭᱮᱢ ᱫᱩ ᱟᱹᱜᱩᱭ ᱯᱮ ᱫᱩ᱾ ᱵᱟᱲᱮ ᱞᱤᱧᱟ ᱠᱚ ᱵᱟᱦᱟ ᱞᱮᱠᱟᱱ ᱫᱤᱱ ᱨᱮ, ᱵᱟᱦᱟ ᱫᱤᱱ ᱨᱮ ᱢᱮᱛᱟᱧ ᱠᱟᱱᱟ ᱠᱚ, ᱵᱟᱦᱟ ᱜᱟᱯᱟ ᱞᱮ ᱤᱭᱟᱹᱭᱟ, ᱢᱟᱹᱡᱷᱤ ᱴᱷᱮᱱ ᱥᱮ ᱤᱭᱟᱹ ᱠᱟᱛᱮᱧ ᱢᱮᱱᱫᱟ, ᱵᱟᱦᱟ ᱞᱮᱠᱟᱱ ᱫᱤᱱ ᱨᱮᱠᱚ ᱢᱮᱛᱟᱫᱤᱧᱟ, ᱵᱟᱦᱟ ᱞᱟᱦᱟᱨᱮ ᱜᱟᱯᱟ ᱞᱮ ᱪᱟᱞᱟᱜᱼᱟ, ᱵᱟᱦᱟ ᱴᱟᱺᱰᱤ ᱵᱚᱸᱜᱟ ᱵᱩᱨᱩ ᱯᱩᱡᱟᱹ ᱯᱟᱥᱟ ᱞᱮ ᱪᱟᱞᱟᱜᱼᱟ, ᱛᱟᱨ ᱢᱟᱲᱟᱝ ᱠᱚ ᱢᱮᱛᱟᱫᱤᱧᱟ, ᱱᱚᱣᱟ ᱠᱟᱹᱢᱤᱢ ᱵᱟᱹᱜᱤᱭᱟ ᱡᱩᱫᱤ, ᱛᱟᱭᱞᱮ ᱠᱷᱟᱱᱮᱢ ᱚᱱᱟ ᱡᱟᱦᱮᱨ ᱵᱚᱞᱚᱢ ᱧᱟᱢᱟ, ᱛᱚᱵᱮ ᱠᱷᱟᱱ ᱡᱟᱦᱮᱨ ᱵᱚᱞᱚᱢ ᱧᱟᱢᱟ, ᱵᱟᱠᱷᱟᱱ ᱵᱟᱝ, ᱵᱟᱲ ᱜᱮᱢ ᱛᱟᱦᱮᱱᱟ, ᱵᱟᱹᱠᱤ ᱵᱟᱫ ᱜᱮᱢ ᱛᱟᱦᱮᱱᱟ᱾ ᱟᱡ ᱮ ᱢᱮᱱ ᱞᱮᱫᱟ ᱱᱤᱡᱮ, ᱡᱤᱛᱮᱱ ᱱᱤᱡᱮ ᱢᱮᱱ ᱞᱮᱫᱟ᱾ ᱥᱟᱨᱱᱟ ᱫᱷᱚᱨᱚᱢ, ᱤᱭᱟᱹ ᱫᱷᱚᱨᱚᱢ, ᱥᱟᱹᱨᱤ ᱫᱷᱚᱨᱚᱢ, ᱡᱟᱦᱟᱱ ᱫᱷᱚᱨᱚᱢ ᱠᱟᱱ ᱜᱮ, ᱥᱟᱹᱨᱤ ᱫᱷᱚᱨᱚᱢ ᱨᱮᱱᱟᱜ ᱨᱟᱡᱽᱱᱤᱛᱤ ᱡᱩᱫᱤ ᱞᱮ ᱠᱩᱥᱤᱭᱟᱜᱼᱟ, ᱥᱟᱹᱨᱤ ᱫᱷᱚᱨᱚᱢ ᱛᱮᱜᱮ ᱞᱮ ᱛᱟᱲᱟᱢ ᱫᱟ, ᱥᱟᱹᱨᱤ ᱫᱷᱚᱨᱚᱢ ᱨᱮᱱᱟᱜ ᱞᱮ ᱠᱟᱹᱢᱤᱭᱟ᱾ ᱟᱨ ᱥᱟᱨᱱᱟ ᱪᱮᱫ ᱞᱮ ᱥᱟᱨᱱᱟᱭᱟ? ᱥᱟᱨᱱᱟᱭ ᱞᱟᱹᱭ ᱫᱟ᱾ ᱤᱧ ᱦᱮᱨᱮᱥᱢᱮᱱᱴ ᱠᱟᱛᱮ ᱤᱧ ᱱᱩᱠᱩ ᱢᱟᱹᱡᱷᱤ ᱠᱚ ᱛᱟᱦᱮᱸ ᱠᱟᱱᱟ, ᱠᱩᱞᱤ ᱠᱚᱢ ᱢᱟ᱾ ᱟᱯᱮ ᱢᱤᱰᱤᱭᱟ ᱠᱩᱞᱤ ᱠᱚᱯᱮ, ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ? ᱫᱷᱚᱨᱚᱢ ᱛᱟᱞᱟᱨᱤᱧ ᱵᱟᱠᱷᱮᱲ ᱫᱟ, ᱮᱲᱮ ᱠᱟᱛᱷᱟ ᱵᱟᱹᱧ ᱨᱚᱲᱟ ᱤᱧ᱾ ᱟᱨ ᱟᱢᱮᱢ ᱯᱨᱚᱪᱟᱨ ᱵᱟᱲᱟᱭ ᱛᱮ ᱩᱞᱴᱟ ᱯᱟᱞᱴᱟ᱾ ᱩᱱᱤ ᱪᱤᱞᱤᱭᱟ, ᱩᱱᱤ ᱪᱤᱞᱤᱥ ᱢᱤᱰᱤᱭᱟ ᱠᱟᱱᱟᱢ? ᱫᱤᱥᱚᱢ ᱥᱟᱸᱫᱮᱥ, ᱫᱤᱥᱚᱢ ᱥᱟᱸᱫᱮᱥ᱾ ᱮᱠᱫᱚᱢ ᱱᱚᱢ ᱵᱟᱵᱟ ᱦᱟᱲᱟᱢ ᱜᱮ ᱛᱟᱦᱮᱸ ᱠᱟᱱᱟ᱾ ᱵᱩᱡᱷᱞᱟᱹ? ᱫᱷᱚᱨᱚᱢ ᱱᱤᱭᱮ ᱟᱞᱮ ᱵᱟᱥ ᱯᱟᱲᱦᱟᱣ ᱞᱮᱭᱟ᱾ ᱱᱚᱣᱟ ᱟᱹᱛᱩ ᱨᱮ ᱡᱟᱦᱟᱸ ᱞᱮᱠᱟ ᱨᱟᱭ ᱨᱤᱛᱤᱭᱟ ᱠᱚ ᱢᱟᱹᱡᱷᱤ, ᱡᱚᱜᱽ ᱢᱟᱹᱡᱷᱤ, ᱱᱟᱭᱠᱮ, ᱚᱱᱟᱛᱮ ᱛᱟᱲᱟᱢ ᱦᱩᱭᱩᱜ ᱛᱟᱭᱟ᱾ ᱟᱨ ᱢᱤᱫᱴᱤᱡ ᱠᱟᱛᱷᱟ, ᱪᱤᱠᱟᱹ ᱠᱟᱛᱮ ᱪᱟᱞᱟᱣ ᱞᱮᱱᱟ 12 ᱚᱲᱟᱜ? ᱦᱤᱥᱟᱹᱵ ᱠᱚᱯᱮ ᱟᱯᱮ ᱢᱤᱰᱤᱭᱟ ᱜᱤᱧ ᱞᱟᱹᱭ ᱯᱮ ᱠᱟᱱᱟ ᱢᱟ, 12 ᱚᱲᱟᱜ ᱢᱚᱫᱽᱫᱷᱮ ᱨᱮ ᱟᱹᱠᱤᱱ ᱵᱟᱨ ᱵᱚᱭᱦᱟ, ᱟᱡ ᱫᱚ, ᱚᱱᱟ ᱵᱚᱝᱥᱚ ᱨᱮ ᱟᱨᱚ ᱯᱮ ᱵᱚᱭᱦᱟ ᱟᱨ ᱵᱟᱨ ᱵᱚᱭᱦᱟ ᱛᱤᱱᱟᱹᱜ ᱠᱚ ᱦᱩᱭᱱᱟ? ᱨᱚᱲ ᱨᱩᱣᱟᱹᱲ ᱵᱮᱱ ᱢᱟ᱾ ᱢᱚᱬᱮ ᱵᱚᱭᱦᱟ ᱠᱚ ᱦᱩᱭᱱᱟ᱾ ᱴᱷᱤᱠ ᱟᱪᱷᱮ, ᱦᱮᱸ, ᱴᱷᱤᱠ ᱜᱮᱭᱟ᱾ ᱢᱚᱬᱮ ᱵᱚᱭᱦᱟ ᱠᱚ ᱦᱩᱭᱱᱟ, 12 ᱜᱷᱚᱨ ᱛᱚ, 12 ᱜᱷᱚᱨ ᱢᱚᱫᱽᱫᱷᱮ ᱨᱮ ᱩᱱᱠᱩ ᱨᱮᱱ ᱫᱚ ᱤᱠᱷᱟᱹᱭ ᱫᱚ ᱵᱟᱹᱱᱩᱜ ᱠᱚᱣᱟ᱾ 12 ᱜᱷᱚᱨ ᱢᱚᱫᱽᱫᱷᱮ ᱨᱮ ᱡᱟᱦᱟᱸᱭ ᱢᱮᱥᱟ ᱟᱠᱟᱱᱟᱭ ᱢᱤᱫᱴᱤᱡ, ᱩᱱᱤ ᱫᱚ ᱮᱨᱮᱞ ᱛᱮᱫ ᱠᱚᱲᱟ ᱢᱟᱨᱟᱝᱤᱡ, ᱟᱞᱮ ᱥᱮᱫ ᱦᱚᱸ ᱢᱮᱱᱟᱭ ᱢᱤᱫᱴᱤᱡ ᱦᱩᱰᱤᱧ᱾ ᱟᱪᱪᱷᱟ, ᱢᱟᱱᱮ ᱵᱟᱭ ᱠᱩᱥᱤ ᱠᱟᱱᱟ, ᱩᱱᱤ ᱫᱚ ᱟᱞᱮ ᱥᱮᱫ ᱦᱚᱸ ᱢᱮᱱᱟᱭᱟ᱾ ᱟᱹᱜᱩᱭ ᱵᱮᱱᱟᱞᱤᱧ ᱱᱚᱰᱮ, ᱨᱚᱲ ᱵᱮᱱ᱾ ᱟᱨᱚ ᱢᱤᱫᱴᱤᱡ ᱞᱤᱧ ᱞᱟᱹᱭᱫᱟ, ᱟᱨ ᱢᱤᱫᱴᱤᱡ ᱡᱟᱦᱟᱸᱭ ᱢᱮᱥᱟ ᱟᱠᱟᱱᱟᱭ, ᱩᱱᱠᱩ ᱵᱚᱭᱦᱟ ᱢᱚᱫᱽᱫᱷᱮ ᱨᱮ ᱦᱩᱭᱩᱜ ᱠᱟᱱᱟ, ᱢᱮᱱᱟᱭᱟ ᱯᱩᱱ ᱵᱚᱭᱦᱟ ᱥᱮ ᱯᱮ ᱵᱚᱭᱦᱟ ᱢᱮᱱᱟᱜ ᱠᱚᱣᱟ ᱱᱚᱜᱼᱚ ᱱᱚᱰᱮ ᱨᱮᱱ, ᱱᱩᱭ ᱱᱤᱨᱢᱚᱞ ᱛᱟᱠᱚ᱾ ᱢᱚᱬᱮ ᱜᱚᱴᱮᱡ ᱢᱮᱱᱟᱜ ᱠᱚᱣᱟ, ᱢᱚᱬᱮ ᱵᱚᱭᱦᱟ ᱢᱚᱫᱽᱫᱷᱮ ᱨᱮ ᱢᱤᱫᱴᱤᱡ ᱪᱟᱞᱟᱣ ᱟᱠᱟᱱᱟ᱾ ᱦᱤᱥᱟᱹᱵ ᱠᱚᱵᱮᱱ ᱢᱟ, ᱵᱟᱨᱭᱟ, ᱟᱨ ᱟᱞᱮ ᱥᱮᱫ ᱵᱟᱫ ᱵᱟᱹᱠᱤ ᱢᱮᱱᱟᱜ ᱠᱚᱣᱟ, ᱦᱤᱥᱟᱹᱵ ᱵᱮᱱ᱾ ᱟᱨ ᱢᱤᱫᱴᱤᱡ ᱢᱮᱱᱟᱭᱟ, ᱚᱱᱟ ᱫᱚ ᱦᱟᱸᱜ ᱱᱩᱭ ᱨᱮᱱ ᱦᱩᱧᱦᱟᱹᱨ ᱛᱮᱫ ᱠᱟᱱᱟ, ᱱᱩᱭ ᱱᱤᱡᱮ ᱦᱩᱧᱦᱟᱹᱨ ᱛᱮᱫ᱾ ᱚᱱᱠᱟ ᱴᱟᱱᱮᱨ ᱴᱟᱱ ᱫᱚ ᱵᱟᱝ᱾ ᱟᱨ ᱢᱤᱰᱤᱭᱟ ᱛᱟᱞᱟᱛᱮ ᱱᱚᱝᱠᱟ ᱯᱮ ᱯᱟᱥᱱᱟᱣᱮᱫ ᱛᱟᱵᱚᱱᱟ, ᱱᱟᱯᱟᱭ ᱠᱟᱛᱷᱟ, ᱠᱤᱱᱛᱩ ᱵᱟᱹᱲᱤᱡ ᱠᱟᱛᱷᱟ ᱫᱚ ᱟᱞᱚᱯᱮ ᱯᱨᱚᱪᱟᱨᱟ᱾ ᱟᱯᱮ ᱛᱩᱞᱟᱹ ᱡᱚᱠᱷᱟᱭ ᱞᱮᱯᱮ᱾ ᱟᱞᱮ ᱡᱩᱫᱤ ᱵᱷᱩᱞ ᱠᱟᱱ ᱛᱟᱞᱮᱭᱟ, ᱦᱤᱡᱩᱜ ᱯᱮ, ᱧᱮᱞ ᱯᱮ, ᱵᱟᱨᱮ ᱵᱟᱨᱮ ᱟᱨ ᱵᱟᱨᱮ ᱠᱷᱚᱵᱚᱨ ᱦᱟᱛᱟᱣ ᱯᱮ᱾ ᱫᱩᱲᱩᱵ ᱯᱮ ᱟᱞᱮ ᱥᱟᱶ᱾ ᱟᱨ ᱚᱥᱳᱠᱟᱜ ᱠᱟᱛᱷᱟ ᱫᱚ ᱪᱤᱠᱟᱹᱛᱮ ᱦᱤᱡᱩᱜ ᱠᱟᱱᱟ? ᱛᱟᱦᱞᱮ ᱚᱥᱳᱠᱟᱜ ᱠᱟᱛᱷᱟ ᱛᱮ ᱡᱩᱫᱤ ᱱᱚᱰᱮ ᱫᱩᱲᱩᱵ ᱛᱤᱸᱜᱩ ᱠᱚᱜᱼᱟ, ᱛᱟᱦᱞᱮ ᱚᱥᱳᱠ ᱪᱮᱫᱟᱜ ᱪᱮᱫ ᱵᱟᱹᱱᱩᱜᱼᱟ? ᱦᱚᱦᱚ ᱟᱯᱮ ᱩᱱᱤ, ᱟᱯᱮ ᱟᱢᱟᱜ ᱫᱟᱭᱤᱛᱛᱚ, ᱩᱱᱤ ᱦᱚᱦᱚᱭ ᱢᱮ᱾ ᱯᱷᱳᱱ ᱟᱭ ᱢᱮ ᱩᱱᱤ᱾ ᱟᱪᱪᱷᱟ ᱜᱚᱢᱠᱮ, ᱡᱚᱛᱚ ᱩᱱᱤ ᱦᱚᱸ ᱵᱚᱱ ᱟᱹᱜᱩᱭᱮᱭᱟ, ᱩᱱᱤ ᱴᱷᱮᱱ ᱦᱚᱸ ᱟᱯᱮ ᱦᱟᱛᱟᱣ ᱯᱮ, ᱟᱞᱮ ᱥᱟᱢᱟᱝ ᱨᱮ, ᱟᱞᱮ ᱩᱠᱩ ᱪᱩᱠᱩ ᱨᱮ ᱵᱟᱝ, ᱦᱟᱯᱮ, ᱩᱠᱩ ᱪᱩᱠᱩ ᱨᱮ ᱵᱟᱝ, ᱩᱱᱤ ᱚᱥᱳᱠ ᱟᱹᱜᱩᱭ ᱯᱮ ᱱᱚᱰᱮ᱾ ᱵᱤᱱᱟᱹ ᱢᱚᱛᱞᱚᱵ ᱛᱮ᱾ ᱛᱤᱱᱟᱹᱜ ᱯᱮᱥᱮ? ᱢᱤᱫ ᱦᱚᱲ, ᱢᱤᱫ ᱦᱚᱲ, ᱢᱤᱫ ᱦᱚᱲ᱾ ᱛᱤᱱᱟᱹᱜ ᱯᱮ? ᱢᱤᱫ ᱦᱚᱲ, ᱢᱤᱫ ᱦᱚᱲ᱾ ᱚᱥᱳᱠᱟᱜ ᱠᱟᱛᱷᱟ ᱦᱮᱡ ᱠᱟᱱᱟ᱾ ᱚᱥᱳᱠ ᱡᱚᱠᱷᱚᱱ ᱱᱚᱣᱟ ᱟᱹᱛᱩ ᱨᱮ ᱫᱩᱲᱩᱵ ᱛᱤᱸᱜᱩᱭᱮᱫᱟᱭ, ᱚᱥᱳᱠ ᱜᱮ ᱱᱚᱰᱮ ᱟᱹᱜᱩᱭ ᱯᱮ᱾ ᱟᱨ ᱚᱥᱳᱠ ᱟᱞᱮ ᱡᱩᱫᱤ ᱫᱩᱲᱩᱵ ᱛᱤᱸᱜᱩ ᱠᱟᱛᱮ ᱛᱮᱦᱮᱧ ᱟᱞᱮ ᱢᱟᱹᱡᱷᱤ ᱦᱟᱲᱟᱢ ᱫᱚ ᱪᱮᱫ ᱞᱟᱹᱜᱤᱫ ᱯᱮ ᱠᱷᱚᱡᱽ ᱠᱮᱫᱮᱭᱟ? ᱩᱱᱠᱤᱱ ᱢᱤᱰᱤᱭᱟ ᱛᱟᱞᱟ ᱛᱮᱠᱤᱱ ᱢᱮᱱᱫᱟ, ᱱᱚᱣᱟ ᱟᱹᱛᱩ ᱨᱮᱫᱚ ᱢᱮᱱᱫᱟᱭ ᱢᱟᱹᱡᱷᱤ ᱵᱟᱹᱱᱩᱜ ᱠᱚᱣᱟ, ᱚᱢᱩᱠ ᱵᱟᱹᱱᱩᱜ ᱠᱚᱣᱟ᱾ ᱦᱚᱞᱟ ᱢᱟᱦᱫᱮᱨ ᱜᱟᱱ ᱢᱤᱫᱴᱤᱡ ᱫᱩᱠ ᱯᱟᱨᱚᱢ ᱮᱱᱟ, ᱚᱠᱚᱭ ᱯᱟᱨᱚᱢ ᱠᱮᱫ ᱛᱟᱭ? ᱠᱩᱞᱤ ᱯᱮ ᱫᱩᱥᱮ ᱚᱸᱰᱮ᱾ ᱟᱞᱮ ᱚᱲᱟᱜ, ᱟᱞᱮᱭᱟᱜ ᱱᱤᱡᱮ ᱤᱭᱟᱹ ᱨᱮᱱ ᱜᱮ ᱦᱩᱭ ᱠᱟᱱ ᱛᱟᱭᱟ᱾ ᱦᱚᱞᱟ ᱟᱞᱮ ᱢᱟᱹᱡᱷᱤ ᱢᱟᱯᱟᱡᱷᱤ ᱱᱤᱭᱮᱛᱮ ᱥᱮ ᱮᱠᱟᱭ ᱚᱥᱳᱠ ᱜᱮ ᱪᱟᱞᱟᱣ ᱞᱮᱱᱟ? ᱚᱥᱳᱠ ᱜᱮᱯᱮ ᱢᱟᱲᱟᱝ ᱮ ᱠᱟᱱᱟ? ᱚᱱᱟ ᱫᱚ ᱵᱟᱵᱟ ᱟᱹᱞᱤᱧᱟᱜ ᱤᱭᱟᱹ ᱨᱮᱜᱮ ᱦᱩᱭ ᱞᱮᱱᱟ᱾ ᱛᱚᱵᱮ? ᱦᱚᱞᱟ ᱮᱠᱫᱚᱢ ᱦᱩᱰᱤᱧ ᱦᱩᱰᱤᱧ ᱜᱤᱫᱽᱨᱟᱹ, 10 ᱵᱚᱪᱷᱚᱨ ᱨᱮᱱ ᱜᱤᱫᱽᱨᱟᱹᱭ ᱱᱚᱥᱴᱚᱭᱮᱱᱟ ᱦᱚᱞᱟ᱾ ᱪᱟᱞ ᱯᱮ ᱵᱩᱡᱟ᱾ ᱟᱨ ᱡᱩᱫᱤ ᱚᱱᱟ ᱜᱚᱰ ᱴᱷᱟᱱ ᱜᱮ ᱟᱞᱮ ᱫᱚ ᱡᱩᱫᱤ ᱡᱚᱵᱚᱨ ᱫᱚᱠᱷᱚᱞ ᱠᱮᱫ ᱛᱟᱞᱮ, ᱚᱲᱟᱜ ᱦᱚᱸ ᱫᱚ ᱴᱷᱚᱠᱟ ᱛᱟᱲᱟ ᱠᱮᱫᱟ ᱠᱮᱭᱟ᱾ ᱦᱮᱸ? ᱩᱱᱟᱹᱜ ᱦᱚᱲ ᱢᱮᱱᱟᱜ ᱞᱮ, ᱪᱮᱫ ᱪᱤᱠᱟᱹ ᱫᱟᱲᱮᱭᱟᱜᱼᱟ? ᱛᱚ ᱟᱞᱮ ᱫᱚ ᱟᱭᱤᱱ ᱛᱮᱞᱮ ᱪᱟᱞᱟᱜ ᱠᱟᱱᱟ᱾ ᱟᱡ ᱵᱮᱲᱮ ᱢᱮᱱᱫᱟ, ᱤᱭᱟᱹ ᱟᱭᱤᱱ, ᱪᱮᱫ ᱯᱮ ᱠᱚ ᱢᱮᱛᱟᱜᱼᱟ? ᱚᱱᱟ ᱪᱮᱫ, ᱚᱱᱟ ᱯᱨᱚᱥᱟᱥᱚᱱ, ᱢᱚᱥᱟᱥᱚᱱ, ᱪᱮᱫ ᱥᱚᱝᱵᱤᱫᱷᱟᱱ, ᱯᱷᱚᱝᱵᱤᱫᱷᱟᱱ, ᱥᱚᱝᱵᱤᱫᱷᱟᱱ ᱟᱭᱤᱱ ᱛᱮ ᱡᱩᱫᱤᱢ ᱪᱟᱞᱟᱜᱼᱟ, ᱚᱱᱟ ᱜᱮ᱾ ᱛᱟᱦᱞᱮ ᱥᱚᱝᱵᱤᱫᱷᱟᱱ ᱟᱭᱤᱱ ᱛᱮᱫᱚ ᱟᱞᱮ ᱫᱚ ᱵᱟᱞᱮ ᱪᱟᱞᱟᱜ ᱠᱟᱱᱟ᱾ BLR BDO ᱫᱚ ᱪᱤᱞᱤ ᱠᱟᱱᱟ ᱠᱚ? ᱟᱞᱮ ᱯᱟᱲᱦᱟᱣ ᱞᱮ᱾ BLR BDO ᱩᱫᱩᱜ ᱟᱠᱟᱫ ᱞᱮᱭᱟᱭ᱾ ᱟᱨ BLR ᱵᱚᱠᱟ ᱪᱳᱫᱟ ᱞᱮᱠᱟ ᱟᱯᱮ ᱦᱚᱸ ᱵᱩᱡᱷᱟᱹᱣᱮᱫ ᱯᱮᱭᱟᱭ, ᱥᱮ ᱫᱤᱥᱚᱢ ᱦᱚᱲᱮ ᱵᱩᱡᱷᱟᱹᱣᱮᱫ ᱠᱚᱣᱟ, ᱩᱱᱠᱩᱣᱟᱜ ᱠᱟᱛᱷᱟ ᱛᱮᱠᱚ ᱪᱟᱞᱟᱜᱼᱟ᱾ BLR ᱥᱚᱨᱠᱟᱨᱤ ᱨᱮᱱ ᱦᱚᱲ ᱟᱞᱮᱭᱟᱜ ᱠᱟᱛᱷᱟ ᱛᱮᱠᱚ ᱪᱟᱞᱟᱜᱼᱟ᱾ ᱛᱟᱦᱞᱮ ᱛᱚ ᱟᱵᱚ ᱫᱚ ᱛᱮᱦᱮᱧ ᱦᱚᱸᱜᱼᱚᱭ ᱱᱩᱱᱟᱹᱜ ᱵᱷᱟᱨᱚᱛ ᱡᱟᱠᱟᱛ ᱥᱟᱱᱛᱟᱲ ᱦᱚᱯᱚᱱ ᱢᱮᱱᱟᱜ ᱵᱚᱱᱟ, ᱫᱮᱞᱟ ᱵᱚᱱ ᱡᱳᱨ ᱛᱮᱵᱚᱱ ᱢᱮᱛᱟᱜᱼᱟ, ᱫᱷᱚᱨᱚᱢ ᱢᱟᱱ ᱞᱮᱯᱮ᱾ ᱪᱮᱫᱟᱜ ᱱᱩᱱᱟᱹᱜ ᱨᱟᱯᱟᱪᱟᱜ ᱦᱩᱭᱩᱜ ᱠᱟᱱᱟ ᱫᱷᱚᱨᱚᱢ ᱱᱤᱭᱮ? ᱟᱵᱚ ᱫᱟᱲᱮ, ᱟᱵᱚ ᱡᱳᱨ ᱛᱮᱵᱚᱱ ᱢᱮᱛᱟᱭᱟ᱾ ᱟᱞᱮ ᱡᱳᱨ ᱛᱮ ᱠᱚᱞᱟᱵᱚᱱᱤ ᱨᱮ ᱡᱚᱠᱷᱚᱱ ᱩᱱᱤ ᱟᱞᱮᱭᱟᱜ ᱠᱟᱛᱷᱟᱭ ᱫᱚᱦᱚ ᱠᱮᱫᱟ, ᱥᱟᱨᱱᱟ ᱫᱷᱚᱨᱚᱢ ᱨᱮᱱ ᱦᱚᱲ ᱠᱚ ᱠᱩᱫᱟᱹᱭ ᱠᱟᱱᱟ ᱠᱚᱞᱟᱵᱚᱱᱤ ᱨᱮᱱ ᱦᱚᱲ, ᱛᱟᱦᱞᱮ ᱫᱮᱞᱟ ᱵᱚᱱ ᱜᱚᱴᱟ ᱫᱤᱥᱚᱢ ᱨᱮᱱ, ᱢᱟ ᱛᱮᱦᱮᱧ ᱜᱮ ᱱᱚᱰᱮ ᱜᱮ ᱜᱤᱨᱟᱹ ᱛᱚᱞ ᱯᱮ ᱟᱨ ᱫᱮᱞᱟ ᱵᱚᱱ ᱟᱵᱚ ᱵᱚᱱ ᱪᱟᱞᱟᱜᱼᱟ᱾ ᱚᱠᱟᱨᱮ ᱫᱤᱞᱞᱤ ᱥᱮ ᱯᱷᱤᱞᱞᱤ ᱨᱮ ᱪᱤᱞᱤ ᱢᱮᱱᱟᱭᱟ, ᱚᱠᱚᱭ ᱪᱤᱞᱤ ᱢᱚᱱᱛᱨᱤ ᱥᱮ ᱯᱷᱚᱱᱛᱨᱤ ᱠᱚ, ᱩᱱᱠᱩ ᱫᱮᱞᱟ ᱵᱚᱱ ᱡᱚᱛᱚ ᱥᱟᱱᱛᱟᱲ ᱵᱚᱱ ᱟᱨ ᱟᱵᱚ ᱫᱷᱚᱨᱚᱢ ᱵᱚᱱ ᱠᱷᱚᱡᱮᱭᱟ᱾ ᱪᱮᱫ ᱞᱟᱹᱜᱤᱫ ᱱᱚᱣᱟ ᱨᱟᱯᱟᱪᱟᱜ ᱦᱩᱭᱩᱜ ᱠᱟᱱᱟ? ᱡᱳᱨ ᱛᱮ ᱦᱩᱭᱩᱜᱼᱟ ᱛᱚ᱾ ᱟᱞᱮᱭᱟᱜ ᱠᱟᱛᱷᱟ ᱟᱸᱡᱚᱢ ᱫᱟ ᱥᱚᱨᱠᱟᱨ, ᱵᱟᱨᱮ ᱚᱱᱟ ᱫᱚ ᱦᱚᱲ ᱫᱤᱥᱚᱢ ᱨᱮ ᱵᱩᱡᱷᱟᱹᱣᱮᱫ ᱠᱚᱣᱟ, ᱟᱨ ᱟᱯᱮ ᱦᱚᱸ ᱚᱱᱠᱟ ᱵᱩᱡᱽ ᱠᱟᱛᱮ ᱩᱱᱠᱤᱱ ᱟᱨ ᱯᱩᱴᱨᱟᱹ ᱢᱟᱛᱷᱟ, ᱚᱱᱟᱜᱮ ᱟᱨ ᱵᱟᱹᱭ ᱵᱟᱹᱭᱛᱮ ᱥᱚᱲᱮ ᱢᱮᱥᱟᱜ ᱠᱟᱱᱟ᱾ ᱦᱚᱸᱜᱼᱚ ᱱᱚᱝᱠᱟ ᱡᱩᱫᱤ ᱡᱟᱦᱟᱸ ᱛᱤᱥ ᱯᱮ ᱦᱟᱛᱟᱭᱟ, ᱵᱮᱥ ᱵᱩᱡᱽ ᱠᱟᱛᱮ ᱯᱮ ᱠᱟᱹᱢᱤᱭᱟ, ᱵᱮᱥ ᱵᱩᱡᱽ ᱠᱟᱛᱮ ᱯᱮ ᱜᱚᱞᱯᱚᱭᱟ᱾ ᱜᱚᱢᱠᱮ, ᱱᱟᱥᱮᱱᱟᱜ ᱩᱯᱨᱩᱢ ᱞᱟᱹᱭ ᱛᱚᱨᱟᱭ ᱛᱟᱢ᱾ ᱟᱹᱞᱤᱧ ᱫᱚ ᱱᱚᱣᱟ ᱟᱹᱛᱩ ᱨᱮᱱ ᱠᱟᱱ ᱜᱮᱭᱟᱞᱤᱧ, ᱢᱟᱹᱡᱷᱤ ᱦᱚᱯᱚᱱ᱾ ᱦᱮᱸ, ᱱᱩᱭᱴᱟᱜ ᱢᱟᱹᱡᱷᱤ ᱨᱮᱱ, ᱯᱷᱩᱫᱚᱱ ᱦᱮᱢᱵᱨᱚᱢ, ᱱᱩᱭ ᱢᱟᱹᱡᱷᱤ ᱨᱮᱱ ᱵᱚᱭᱦᱟ ᱠᱟᱱᱟᱞᱤᱧ, ᱠᱟᱠᱟ ᱡᱮᱴᱷᱟ ᱵᱚᱭᱦᱟ᱾ ᱟᱨ ᱟᱹᱞᱤᱧᱟᱜ ᱧᱩᱛᱩᱢ ᱫᱚ ᱨᱚᱜᱷᱩᱱᱟᱛᱷ ᱦᱮᱢᱵᱨᱚᱢ, ᱟᱹᱛᱩ ᱫᱚ ᱠᱚᱞᱟᱵᱚᱱᱤ, ᱯᱳᱥᱴ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱟᱹᱰᱤ ᱟᱭᱢᱟ ᱥᱟᱨᱦᱟᱣ᱾ ᱪᱮᱫ ᱵᱷᱟᱵᱽ ᱞᱮᱠᱟ ᱛᱮᱠᱚ ᱛᱩᱞᱟᱭᱟ? ᱩᱵᱷᱚᱭ ᱯᱚᱠᱠᱷᱮ ᱦᱚᱲ ᱦᱟᱛᱟᱣ ᱠᱟᱛᱮ ᱢᱤᱰᱤᱭᱟ ᱫᱚᱠᱚ ᱟᱲᱟᱜᱟ᱾ ᱛᱮᱦᱮᱧ ᱡᱤᱛᱮᱱᱟᱜ ᱫᱚᱯᱮ ᱨᱟᱱᱤᱝ ᱠᱟᱫ ᱛᱟᱭᱟ ᱢᱤᱰᱤᱭᱟ ᱨᱮ ᱟᱲᱟᱜ ᱠᱟᱛᱮ᱾ ᱯᱮᱱᱫᱞᱟ ᱠᱟᱛᱷᱟ ᱛᱮ᱾ ᱯᱮᱱᱫᱞᱟ ᱠᱟᱛᱷᱟ᱾ ᱟᱨ ᱛᱮᱦᱮᱧ ᱟᱞᱮᱭᱟᱜ ᱥᱟᱹᱨᱤ ᱠᱟᱛᱷᱟ ᱯᱟᱸᱡᱟ ᱠᱟᱛᱮ ᱛᱮᱦᱮᱧ ᱟᱞᱮᱭᱟᱜ ᱛᱤᱥ ᱨᱟᱱᱤᱝᱚᱜ ᱛᱟᱞᱮᱭᱟ ᱱᱚᱜᱼᱚ ᱱᱟ᱾ ᱟᱯᱮ ᱪᱮ ᱯᱮ ᱢᱤᱰᱤᱭᱟᱜ ᱠᱟᱱᱟ? ᱤᱧ ᱟᱭᱤᱱ ᱡᱤᱵᱤ ᱦᱚᱲ ᱠᱟᱹᱱᱟᱹᱧ, ᱤᱧ ᱦᱚᱸ ᱵᱤᱮ ᱯᱟᱥ ᱠᱟᱛᱮ ᱫᱩᱲᱩᱵ ᱰᱟᱝᱨᱤᱧ ᱜᱩᱯᱤ ᱠᱚᱣᱟ, ᱠᱤᱱᱛᱩ ᱱᱚᱣᱟ ᱢᱤᱛᱷᱭᱟ ᱵᱤᱨᱩᱫᱽᱫᱷᱮ ᱟᱭᱤᱱ ᱨᱮ ᱵᱟᱹᱧ ᱛᱟᱲᱟᱢᱟ᱾ ᱟᱪᱪᱷᱟ, ᱱᱚᱣᱟ ᱞᱟᱦᱟᱨᱮ ᱛᱤᱱᱟᱹᱜ ᱜᱟᱱ ᱢᱤᱰᱤᱭᱟ ᱠᱚ ᱛᱟᱦᱮᱸ ᱠᱟᱱᱟ? ᱟᱞᱮ ᱢᱤᱰᱤᱭᱟ ᱟᱡ ᱯᱚᱨᱡᱚᱱᱛᱚ ᱵᱟᱞᱮ ᱦᱚᱦᱚ ᱟᱠᱟᱫ ᱠᱚᱣᱟ᱾ ᱩᱱᱤ ᱯᱟᱦᱴᱟ ᱠᱷᱚᱱ ᱢᱤᱰᱤᱭᱟ ᱢᱮᱱᱟᱜ ᱠᱚᱣᱟ? ᱢᱮᱱᱟᱜ ᱠᱚᱣᱟ᱾ ᱢᱤᱰᱤᱭᱟ ᱫᱚ ᱛᱮᱦᱮᱧ ᱟᱞᱮ ᱱᱚᱜᱼᱚ ᱱᱟᱞᱮ ᱟᱹᱜᱩ ᱟᱠᱟᱫᱟ᱾ ᱢᱤᱫᱴᱮᱡ ᱠᱟᱱᱟᱭ ᱠᱤ ᱡᱟᱱᱤ, ᱩᱱᱤ ᱪᱤᱞᱤ ᱠᱟᱱᱟ ᱵᱟᱹᱧ ᱢᱮᱱ ᱫᱟᱲᱮᱭᱟᱜ ᱠᱟᱱᱟ, ᱧᱩᱛᱩᱢ ᱠᱚ ᱤᱧ ᱫᱚ ᱵᱟᱹᱧ ᱵᱟᱲᱟᱭᱟ, ᱪᱤᱞᱤ ᱠᱚ ᱠᱟᱱᱟ ᱠᱚ᱾ ᱟᱨ ᱢᱤᱫᱴᱤᱡ ᱯᱩᱴᱩᱨ ᱯᱩᱴᱩᱨ ᱜᱮ ᱛᱟᱭ ᱵᱚᱦᱚᱜ ᱫᱚ᱾ ᱪᱟᱨᱱᱟ ᱜᱮ ᱛᱟᱭᱟ᱾ ᱩᱱᱤ ᱦᱚᱸ ᱵᱟᱹᱵᱩ ᱛᱟᱠᱚ ᱠᱚ ᱢᱮᱱ ᱫᱟᱲᱮᱭᱟᱜ ᱠᱟᱱᱟ, ᱢᱳᱵᱟᱭᱤᱞ ᱠᱚᱨᱮ ᱠᱚ ᱧᱮᱞ ᱮᱫᱟ᱾ ᱵᱷᱚᱭᱮᱥ ᱚᱯᱷ ᱠᱷᱮᱨᱣᱟᱞ ᱠᱟᱱᱟ᱾ ᱵᱷᱚᱭᱮᱥ ᱚᱯᱷ ᱠᱷᱮᱨᱣᱟᱞ᱾ ᱟᱞᱮ ᱯᱟᱦᱴᱟ ᱥᱮᱫ ᱠᱷᱚᱱ ᱫᱚ ᱚᱱᱟ ᱵᱷᱤᱰᱤᱭᱳ ᱠᱚᱫᱚ ᱟᱞᱮ ᱨᱤᱢᱩᱵᱷ ᱞᱮ ᱫᱚᱨᱠᱟᱨᱚᱜ ᱠᱟᱱᱟ᱾ ᱜᱨᱟᱣᱩᱱᱰ ᱡᱤᱨᱳ ᱠᱷᱚᱱ ᱚᱠᱟ ᱚᱠᱟ ᱵᱷᱤᱰᱤᱭᱳ ᱠᱚ ᱱᱚᱰᱮ ᱠᱚ ᱦᱟᱛᱟᱣ ᱠᱟᱫᱟ? ᱵᱟᱝ, ᱜᱨᱟᱣᱩᱱᱰ ᱡᱤᱨᱳ ᱠᱷᱚᱱ ᱫᱚ ᱵᱟᱝ᱾ ᱜᱨᱟᱣᱩᱱᱰ ᱡᱤᱨᱳ ᱠᱷᱚᱱ ᱫᱚ ᱛᱮᱦᱮᱧ ᱜᱮ ᱨᱟᱠᱟᱵ ᱠᱟᱱᱟ᱾ ᱯᱷᱟᱥᱴ ᱤᱭᱟᱨ ᱱᱚᱜᱼᱚ ᱱᱟ᱾ ᱱᱚᱣᱟ ᱛᱮ ᱟᱞᱮ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱴᱷᱤᱠ ᱟᱪᱷᱮ, ᱟᱯᱮ ᱩᱱᱠᱩ ᱴᱷᱮᱱ ᱪᱟᱞᱟᱜ ᱯᱮ᱾ ᱩᱱᱠᱩ ᱴᱷᱮᱱ ᱪᱟᱞᱟᱜ ᱯᱮ᱾ ᱡᱚᱛᱚ ᱠᱚ ᱪᱟᱞᱟᱜ ᱯᱮ᱾ ᱴᱷᱤᱠ, ᱟᱹᱰᱤ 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 ᱥᱟᱨᱦᱟᱣ ᱟᱯᱮ ᱥᱟᱱᱟᱢ ᱢᱟᱹᱡᱷᱤ ᱵᱟᱵᱟ ᱠᱚ᱾ ᱮᱴᱟᱜ ᱡᱟᱭᱜᱟ ᱠᱷᱚᱱᱮ ᱛᱩᱞᱟ᱾ ᱡᱟ ᱞᱟᱹᱭ ᱠᱮᱫᱟ, ᱱᱚᱰᱮ ᱜᱮ ᱟᱹᱞᱤᱧᱟᱜ ᱫᱚ ᱢᱩᱪᱟᱹᱫ ᱮᱱᱟ᱾ ᱱᱚᱣᱟ ᱢᱚᱫᱽᱫᱷᱮ ᱨᱮ ᱢᱤᱫᱴᱟᱝ ᱡᱟᱦᱟᱸᱭ ᱦᱚᱯᱚᱱ ᱮᱨᱟ ᱪᱷᱩᱰᱟᱹᱨ ᱪᱟᱞᱟᱣ ᱠᱟᱱᱟ, ᱩᱱᱤᱭᱟᱜ ᱵᱟᱵᱟ ᱠᱟᱹᱴᱤᱡ ᱮ ᱨᱚᱲᱟ ᱡᱮ ᱦᱚᱯᱚᱱ ᱮᱨᱟ ᱟᱨ ᱟᱡ ᱵᱟᱵᱟᱣᱟᱜ ᱢᱟᱱᱮ ᱵᱤᱪᱟᱹᱨ ᱪᱮᱫ ᱞᱮᱠᱟ, ᱛᱚᱞᱟᱥ ᱦᱟᱛᱟᱭ ᱛᱟᱵᱚᱱ ᱯᱮ, ᱠᱟᱹᱴᱤᱡ ᱜᱟᱱ ᱛᱚᱞᱟᱥ ᱦᱟᱛᱟᱭ ᱯᱮ᱾ ᱡᱟᱦᱟᱸᱭ ᱦᱚᱯᱚᱱ ᱮᱨᱟ ᱡᱟᱦᱟᱸᱭ ᱵᱟᱵᱟᱭ ᱡᱚᱱᱚᱢ ᱟᱠᱟᱫᱮᱭᱟ, ᱩᱱᱤ ᱵᱟᱵᱟ ᱡᱤᱣᱮᱫ ᱛᱮ ᱜᱚᱡ ᱠᱟᱛᱮᱫ ᱮᱴᱟᱜ ᱦᱚᱨᱛᱮ ᱪᱟᱞᱟᱣ ᱠᱟᱱᱟᱭ᱾ ᱦᱚᱸᱜᱼᱚ ᱱᱟ ᱠᱟᱹᱴᱤᱡ ᱛᱚᱞᱟᱥ ᱦᱟᱛᱟᱣ ᱛᱟᱵᱚᱱ ᱯᱮ᱾ ᱱᱚᱣᱟ ᱜᱮ ᱤᱧ ᱠᱚᱞᱟᱵᱚᱱᱤ ᱢᱟᱹᱡᱷᱤ ᱵᱟᱵᱟ ᱥᱮᱫ ᱠᱷᱚᱱᱟᱜ ᱫᱚ ᱢᱤᱫᱴᱮᱱ ᱟᱨᱫᱟᱥ, ᱡᱮ ᱚᱱᱟ ᱦᱚᱸ ᱛᱚᱞᱟᱥ ᱦᱟᱛᱟᱣ ᱛᱟᱵᱚᱱ ᱯᱮ ᱠᱟᱹᱴᱤᱡ ᱜᱟᱱ᱾ ᱦᱮᱸ, ᱟᱪᱪᱷᱟ᱾